ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱡᱟᱹᱨᱩᱢ ᱢᱟᱦᱟ, ᱥᱚᱦᱨᱟᱭ ᱵᱚᱸᱜᱟ ᱨᱮᱭᱟᱜ 23 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱛᱮ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛ ᱟᱨ ᱟᱢᱮᱨᱤᱠᱟ ᱢᱩᱫᱽᱨᱮ ᱢᱚᱬᱮ ᱟᱱᱟᱜ 2+2 ᱢᱚᱱᱛᱨᱤ ᱛᱷᱚᱠ ᱨᱮᱭᱟᱜ ᱫᱩᱯᱲᱩᱵ ᱫᱚ ᱛᱮᱦᱮᱧ ᱱᱟᱣᱟ ᱫᱤᱞᱞᱤ ᱨᱮ ᱮᱛᱚᱦᱚᱵ ᱟᱠᱟᱱᱟ᱾ ᱫᱩᱜ ᱫᱟᱨᱟᱢ ᱫᱚᱯᱛᱚᱨ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱟᱨ ᱵᱤᱫᱮᱥ ᱫᱚᱯᱛᱚᱨ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ, ᱢᱟᱨᱠᱤᱱ ᱫᱩᱜ ᱫᱟᱨᱟᱢ ᱥᱩᱛᱨᱮᱛ ᱞᱚᱭᱮᱰ ᱚᱥᱴᱤᱱ ᱟᱨ ᱵᱤᱫᱮᱥ ᱥᱩᱛᱨᱮᱛ ᱮᱱᱴᱚᱱᱤ ᱵᱞᱤᱝᱠᱮᱱ ᱛᱟᱠᱚ ᱫᱚ ᱫᱩᱯᱲᱩᱵ ᱨᱮᱠᱚ ᱥᱮᱞᱮᱫ ᱟᱠᱟᱱᱟ᱾ ᱵᱟᱱᱟᱨ ᱫᱤᱥᱚᱢ ᱢᱩᱫᱽᱨᱮ ᱜᱚᱲᱚ ᱥᱚᱯᱚᱦᱚᱫ ᱥᱟᱶᱛᱮ ᱵᱟᱨ ᱯᱟᱦᱴᱟᱨᱤ ᱥᱟᱹᱜᱟᱹᱭ ᱟᱨᱦᱚᱸ ᱩᱨᱤᱡ ᱠᱟᱜ ᱜᱮ ᱱᱚᱣᱟ ᱫᱩᱯᱲᱩᱵ ᱨᱮᱭᱟᱜ ᱡᱚᱥ ᱠᱟᱱᱟ ᱢᱮᱱᱛᱮ ᱫᱩᱯᱲᱩᱵ ᱮᱛᱚᱦᱚᱵ ᱨᱮᱜᱮ ᱢᱟᱱᱚᱛᱟᱱ ᱨᱟᱡᱽᱱᱟᱛᱷ ᱥᱤᱝ ᱫᱚᱭ ᱞᱟᱹᱭ ᱟᱠᱟᱫᱼᱟ᱾ ᱢᱟᱱᱚᱛᱟᱱ ᱮᱥ ᱡᱚᱭᱥᱚᱝᱠᱚᱨ ᱫᱚᱭ ᱞᱟᱹᱭ ᱟᱠᱟᱫᱼᱟ ᱡᱮ ᱢᱚᱱᱛᱨᱤ ᱛᱷᱚᱠ ᱨᱮᱭᱟᱜ ᱱᱚᱣᱟ ᱫᱩᱯᱲᱩᱵ ᱫᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱢᱟᱨᱠᱤᱱ ᱯᱨᱮᱥᱤᱰᱮᱱᱴ ᱢᱟᱱᱚᱛᱟᱱ ᱡᱳ ᱵᱟᱭᱰᱮᱱ ᱛᱟᱹᱠᱤᱱᱟᱜ ᱡᱚᱥ ᱯᱩᱨᱟᱹᱣ ᱨᱮᱭᱟᱜ ᱢᱤᱫ ᱢᱟᱨᱟᱝ ᱫᱟᱣ ᱠᱟᱱᱟ᱾ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱛᱮᱦᱮᱧ ᱫᱚ ᱫᱷᱚᱱᱛᱮᱨᱟᱥ ᱯᱟᱨᱟᱵᱽ ᱢᱟᱱᱟᱣᱚᱜ ᱠᱟᱱᱟ᱾ ᱫᱤᱯᱟᱵᱚᱞᱤ ᱨᱮᱭᱟᱜ ᱦᱟᱹᱴᱤᱧ ᱞᱮᱠᱟᱛᱮᱦᱚᱸ ᱱᱚᱣᱟ ᱫᱷᱚᱱ ᱛᱨᱚᱭᱳᱫᱚᱥᱤ ᱟᱨ ᱫᱷᱚᱱᱚᱱᱛᱚᱨᱤ ᱡᱚᱭᱚᱱᱛᱤ ᱧᱩᱢ ᱦᱟᱞᱟᱝᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱚ ᱛᱟᱹᱠᱤᱱ ᱫᱚ ᱫᱷᱚᱱᱛᱮᱨᱟᱥ ᱞᱟᱥᱟᱲᱦᱮᱫ ᱛᱮ ᱫᱤᱥᱚᱢ ᱦᱚᱲ ᱠᱚ ᱛᱷᱩᱢ ᱟᱥᱤᱥ ᱠᱤᱱ ᱪᱟᱞ ᱟᱠᱟᱫ ᱠᱚᱣᱟ᱾ ᱠᱮᱱᱫᱨᱤᱭᱚ ᱰᱚᱜᱚᱨ ᱟᱨ ᱩᱪᱷᱟᱹᱱ ᱫᱚᱯᱛᱚᱨ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱦᱚᱸ ᱫᱤᱥᱚᱢ ᱦᱚᱲᱟᱜ ᱱᱟᱯᱟᱭᱮ ᱠᱷᱚᱡ ᱟᱠᱟᱫᱼᱟ᱾ ᱠᱟᱛᱟᱨ ᱫᱤᱥᱚᱢ ᱨᱮ ᱤᱨᱟᱹᱞ ᱦᱚᱲ ᱵᱷᱟᱨᱚᱛᱤᱭᱚ ᱱᱟᱜᱟᱨᱤᱭᱟᱹ ᱠᱚᱣᱟᱜ ᱜᱚᱡ ᱥᱟᱥᱮᱛ ᱵᱤᱨᱩᱫᱽ ᱨᱮ ᱵᱷᱟᱨᱚᱛ ᱫᱚ ᱚᱱᱟ ᱫᱤᱥᱚᱢ ᱨᱮᱭ ᱟᱨᱫᱟᱥ ᱟᱠᱟᱱᱟ᱾ ᱱᱟᱣᱟ ᱫᱤᱞᱞᱤ ᱨᱮ ᱦᱚᱞᱟᱱᱚᱜ ᱚᱱᱟ ᱫᱚ ᱧᱮᱞ ᱦᱚᱪᱚ ᱦᱩᱭ ᱟᱠᱟᱱᱟ᱾ ᱚᱱᱟ ᱢᱟᱢᱞᱟ ᱨᱮᱭᱟᱜ ᱠᱟᱛᱷᱟ ᱜᱩᱱᱤ ᱵᱷᱟᱹᱵᱤ ᱠᱟᱛᱮ ᱚᱱᱟ ᱱᱤᱭᱟᱹ ᱥᱟᱱᱟᱢ ᱯᱟᱠᱟᱲ ᱜᱟᱯᱟᱞᱢᱟᱨᱟᱣ ᱨᱮᱭᱟᱜ ᱞᱟᱹᱠᱛᱤ ᱵᱟᱹᱱᱩᱜᱼᱟ ᱢᱮᱱᱛᱮ ᱩᱱᱤ ᱫᱚ ᱡᱷᱚᱛᱚᱢ ᱠᱚᱭ ᱱᱮᱦᱚᱨ ᱟᱠᱟᱫ ᱠᱚᱣᱟ᱾ ᱚᱱᱟ ᱥᱟᱛᱟᱢ ᱵᱟᱵᱚᱛ ᱛᱮ ᱠᱟᱛᱟᱨ ᱫᱤᱥᱚᱢ ᱥᱟᱞᱟᱜ ᱵᱷᱟᱨᱚᱛᱟᱜ ᱵᱤᱫᱮᱥ ᱢᱚᱱᱛᱨᱚᱠ ᱫᱚᱭ ᱜᱟᱞᱢᱟᱨᱟᱣ ᱤᱫᱤᱭᱮᱫᱼᱟ᱾ ᱥᱟᱱᱟᱢ ᱞᱮᱠᱟᱱᱟᱜ ᱵᱮᱟᱹᱭᱤᱱ ᱟᱨ ᱫᱩᱛᱟᱵᱟᱥ ᱨᱮᱭᱟᱜ ᱜᱚᱲᱚ ᱥᱚᱯᱚᱦᱚᱫ ᱫᱚ ᱛᱟᱦᱮᱱ ᱠᱟᱱ ᱜᱮᱭᱟ᱾ ᱯᱟᱨᱚᱢᱮᱱ ᱥᱟᱹᱜᱩᱱ ᱢᱟᱦᱟ ᱢᱮᱱᱮᱠ ᱵᱩᱫᱷᱵᱟᱨ ᱦᱤᱞᱚᱜ ᱵᱷᱟᱨᱚᱛᱤᱭᱚ ᱫᱩᱛᱟᱵᱟᱥ ᱫᱚ ᱚᱸᱰᱮ ᱟᱠᱚᱴ ᱦᱚᱲ ᱠᱚ ᱥᱟᱞᱟᱜ ᱢᱤᱫ ᱪᱚᱦᱴᱟ ᱠᱚ ᱜᱟᱞᱢᱟᱨᱟᱣ ᱟᱠᱟᱱᱟ᱾ ᱩᱱᱠᱩ ᱨᱤᱱ ᱜᱷᱟᱨᱚᱸᱡᱽ ᱦᱚᱲ ᱠᱚ ᱥᱟᱞᱟᱜ ᱦᱚᱸ ᱵᱤᱫᱮᱥ ᱢᱚᱱᱛᱨᱚᱠ ᱫᱚ ᱡᱳᱜᱟᱡᱳᱜᱽ ᱠᱚ ᱫᱚᱦᱚᱭᱮᱫᱼᱟ᱾ ᱛᱚᱸᱜᱮ ᱪᱟᱸᱫᱚ ᱨᱮᱜᱮ ᱱᱟᱣᱟ ᱫᱤᱞᱞᱤ ᱨᱮ ᱵᱷᱟᱨᱚᱛ ᱨᱤᱱᱤᱡ ᱵᱤᱫᱮᱥ ᱫᱚᱯᱛᱚᱨ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱫᱚ ᱩᱱᱠᱩ ᱥᱟᱞᱟᱜ ᱮ ᱧᱟᱯᱟᱢ ᱟᱠᱟᱱᱟ᱾ ᱤᱥᱨᱟᱭᱮᱞ ᱟᱨ ᱦᱟᱢᱟᱥ ᱵᱟᱱᱟᱨ ᱫᱤᱥᱚᱢ ᱜᱮ ᱜᱟᱞᱢᱟᱨᱟᱣ ᱛᱟᱞᱟᱛᱮ ᱥᱤᱨᱡᱟᱹᱣ ᱟᱠᱟᱱ ᱟᱱᱟᱴ ᱥᱚᱞᱦᱮ ᱫᱤᱥᱟᱹ ᱵᱷᱟᱨᱚᱛ ᱫᱚᱭ ᱟᱨᱫᱟᱥ ᱟᱠᱟᱫᱼᱟ ᱢᱮᱱᱛᱮ ᱦᱚᱸ ᱢᱟᱱᱚᱛᱟᱱ ᱵᱟᱜᱪᱤ ᱫᱚᱭ ᱞᱟᱹᱭ ᱛᱚᱨᱟ ᱟᱠᱟᱫᱼᱟ᱾ ᱛᱨᱤᱱᱚᱢᱩᱞ ᱠᱚᱝᱜᱨᱮᱥ ᱫᱚᱞ ᱨᱤᱱᱤᱡ ᱮᱢᱯᱤ ᱢᱟᱱᱚᱛᱤᱭᱟᱹ ᱢᱚᱦᱩᱣᱟ ᱢᱚᱭᱛᱨᱚ ᱵᱤᱨᱩᱫᱽ ᱨᱮ ᱞᱳᱠᱥᱚᱵᱷᱟ ᱨᱮᱭᱟᱜ ᱮᱛᱷᱤᱠ ᱠᱚᱢᱤᱴᱤ ᱫᱚ ᱡᱟᱦᱟᱸ ᱯᱟᱹᱣᱲᱤ ᱠᱚ ᱥᱟᱵ ᱟᱠᱟᱫᱼᱟ, ᱚᱱᱟ ᱫᱚ ᱡᱚᱛᱷᱟᱛᱟᱜ ᱫᱚ ᱵᱟᱝ ᱠᱟᱱᱟ ᱢᱮᱱᱛᱮ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱤᱱᱤᱡ ᱥᱯᱤᱠᱟᱨ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱞᱟᱹᱭ ᱟᱠᱟᱫᱼᱟ᱾ ᱯᱚᱱᱚᱛ ᱵᱤᱫᱷᱟᱱ ᱥᱚᱵᱷᱟ ᱵᱷᱚᱵᱚᱱ ᱨᱮ ᱩᱱᱤ ᱫᱚ ᱛᱮᱦᱮᱧ ᱠᱷᱚᱵᱚᱨᱤᱭᱟᱹ ᱠᱚ ᱥᱟᱞᱟᱜ ᱮ ᱨᱚᱯᱚᱲ ᱠᱟᱱ ᱛᱟᱦᱮᱸᱫ᱾ ᱦᱚᱭ ᱢᱮᱱᱮᱠ ᱵᱟᱭᱩ ᱫᱩᱥᱚᱱ ᱢᱩᱠᱟᱹᱵᱤᱞᱟᱹ ᱨᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱫᱚ ᱛᱮᱦᱮᱧ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱭᱟᱜ ᱦᱚᱲᱢᱚ ᱥᱟᱶᱟᱨ ᱵᱤᱵᱷᱟᱜᱽ ᱠᱚ ᱫᱤᱥᱟᱹ ᱠᱟᱛᱮ ᱠᱷᱟᱥ ᱯᱚᱨᱟᱢᱮᱥ ᱠᱚ ᱡᱟᱹᱨᱤ ᱟᱠᱟᱫᱼᱟ᱾ ᱫᱩᱥᱚᱱ ᱴᱮᱠᱟᱣ ᱫᱟᱨᱟᱢ ᱨᱮᱭᱟᱜ ᱟᱛᱟᱝ ᱟᱠᱟᱱ ᱵᱚᱱᱫᱮᱡᱽ ᱠᱚᱨᱮ ᱡᱳᱨ ᱮᱢ ᱥᱟᱶ ᱥᱟᱶᱛᱮ ᱦᱚᱲ ᱠᱚ ᱛᱟᱞᱟᱨᱮ ᱪᱮᱸᱜᱷᱟᱣᱱᱟ ᱵᱟᱲᱦᱟᱣ ᱫᱤᱥᱟᱹ ᱯᱨᱚᱪᱟᱨ ᱪᱮᱛᱟᱱ ᱨᱮᱦᱚᱸ ᱡᱳᱨ ᱮᱢ ᱨᱮᱭᱟᱜ ᱠᱟᱛᱷᱟ ᱞᱟᱹᱭ ᱟᱠᱟᱱᱟ᱾ ᱦᱚᱭ ᱦᱤᱸᱥᱤᱫ ᱵᱚᱱᱚᱫᱚᱞ ᱟᱨ ᱢᱟᱹᱱᱢᱤ ᱦᱚᱲᱢᱚ ᱥᱟᱶᱟᱨ ᱥᱟᱛᱟᱢ ᱤᱫᱤ ᱠᱟᱛᱮ ᱡᱟᱹᱛᱤᱭᱟᱹᱨᱤ ᱠᱟᱹᱢᱤ ᱦᱚᱨᱟ ᱨᱮ ᱦᱚᱲᱢᱚ ᱥᱟᱶᱟᱨ ᱠᱟᱹᱢᱤᱭᱟᱹ ᱠᱚᱣᱟᱜ ᱥᱠᱤᱞ ᱵᱟᱲᱦᱟᱣ ᱨᱮᱭᱟᱜ ᱯᱚᱨᱟᱢᱮᱥ ᱦᱚᱸ ᱮᱢ ᱟᱠᱟᱱᱟ᱾ ᱥᱟᱦᱮᱫ ᱨᱮ ᱟᱱᱟᱴ ᱢᱮᱱᱟᱜ ᱟᱱ ᱠᱚᱣᱟᱜ ᱞᱟᱹᱠᱛᱤᱭᱟᱱ ᱛᱤᱠᱤᱪᱷᱟ ᱵᱮᱵᱚᱥᱛᱷᱟ ᱫᱚᱦᱚ ᱞᱟᱹᱜᱤᱫ ᱛᱮ ᱦᱟᱥᱯᱟᱛᱟᱞ ᱠᱚᱦᱚᱸ ᱦᱩᱠᱩᱢ ᱟᱠᱟᱱᱟ᱾ ᱛᱮᱞᱮᱝᱜᱟᱱᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱞᱟᱹᱲᱦᱟᱹᱭ ᱫᱚ ᱯᱮᱭᱟ ᱢᱩᱲ ᱫᱚᱞ ᱨᱮᱜᱮ ᱦᱩᱭᱩᱜᱼᱟ᱾ ᱵᱤᱡᱮᱯᱤ, ᱵᱷᱟᱨᱚᱛ ᱨᱟᱥᱴᱨᱚ ᱥᱚᱢᱤᱛᱤ ᱟᱨ ᱠᱚᱝᱜᱨᱮᱥ ᱜᱮ ᱢᱩᱲ ᱞᱟᱹᱲᱦᱟᱹᱭ ᱨᱮ ᱢᱮᱱᱟᱜ ᱠᱚᱣᱟ᱾ ᱛᱚᱵᱮ ᱠᱤᱪᱷᱩ ᱠᱤᱪᱷᱩ ᱵᱤᱫᱷᱟᱱ ᱥᱚᱵᱷᱟ ᱴᱷᱟᱶ ᱨᱮᱫᱚ ᱮᱴᱟᱜ ᱫᱚᱞ ᱨᱮᱱ ᱨᱟᱹᱥᱤᱭᱟᱹ ᱠᱚᱦᱚᱸ ᱠᱚ ᱛᱟᱦᱮᱱ ᱠᱟᱱᱟ᱾ ᱜᱟᱯᱟ ᱜᱮ ᱵᱟᱪᱷᱱᱤ ᱥᱟᱠᱟᱢ ᱡᱚᱢᱟ ᱮᱢᱚᱜ ᱨᱮᱭᱟᱜ ᱢᱩᱪᱟᱹᱫ ᱢᱟᱦᱟ ᱠᱟᱱᱟ᱾ ᱯᱚᱱᱚᱛ ᱨᱮᱭᱟᱜ ᱞᱮᱠᱷᱟ ᱜᱩᱴ 119 ᱜᱚᱴᱟᱝ ᱵᱤᱫᱷᱟᱱ ᱥᱚᱵᱷᱟ ᱴᱷᱟᱶ ᱞᱟᱹᱜᱤᱫ ᱛᱮ ᱢᱩᱪᱟᱹᱫ ᱧᱟᱢ ᱠᱷᱚᱵᱚᱨ ᱫᱷᱟᱹᱵᱤᱡ 1129 ᱜᱚᱴᱟᱝ ᱵᱟᱪᱷᱱᱤ ᱥᱟᱠᱟᱢ ᱡᱚᱢᱟ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱥᱮᱠᱮᱱᱫᱨᱟᱵᱟᱫᱽ ᱨᱮᱭᱟᱜ ᱢᱤᱫ ᱡᱚᱢᱮᱞᱟᱭ ᱨᱮ ᱥᱮᱞᱮᱫ ᱠᱟᱛᱮ ᱞᱮᱠᱪᱟᱨᱟ᱾ ᱵᱤᱟᱨᱮᱥ ᱫᱚᱞ ᱨᱤᱱᱤᱡ ᱢᱩᱠᱷᱤᱭᱟᱹ ᱢᱟᱱᱚᱛᱟᱱ ᱪᱚᱱᱫᱨᱚᱥᱮᱠᱷᱚᱨ ᱨᱟᱣ ᱫᱚ ᱦᱚᱞᱟᱱᱚᱜ ᱯᱩᱭᱞᱩ ᱛᱷᱚᱠ ᱨᱮᱭᱟᱜ ᱯᱨᱚᱪᱟᱨ ᱫᱚᱭ ᱢᱩᱪᱟᱹᱫ ᱟᱠᱟᱫ ᱛᱟᱭᱟ᱾ ᱟᱭᱥᱤᱥᱤ 50 ᱳᱵᱷᱟᱨ ᱨᱮᱭᱟᱜ ᱢᱤᱫ ᱢᱟᱦᱟᱨᱤ ᱫᱮᱥ ᱫᱤᱥᱚᱢ ᱡᱮᱜᱮᱛ ᱠᱟᱯ ᱠᱨᱤᱠᱮᱴ ᱦᱮᱯᱨᱟᱣ ᱨᱮ ᱦᱚᱞᱟᱱᱚᱜ ᱵᱮᱝᱜᱟᱞᱩᱨᱩ ᱮᱢ ᱪᱤᱱᱱᱟᱥᱟᱢᱤ ᱥᱴᱮᱰᱤᱭᱟᱢ ᱨᱮ ᱱᱤᱣᱡᱤᱞᱮᱱᱰ ᱫᱚ 5 ᱩᱭᱠᱮᱴ ᱛᱮ ᱤᱝᱞᱮᱱᱰ ᱵᱤᱨᱩᱫᱽ ᱨᱮᱠᱚ ᱡᱤᱛᱠᱟᱹᱨ ᱟᱠᱟᱱᱟ᱾ ᱥᱨᱤᱞᱚᱝᱠᱟ ᱦᱟᱜ 171 ᱨᱟᱱ ᱡᱚᱵᱟᱵ ᱨᱮ ᱱᱤᱣᱡᱤᱞᱮᱱᱰ ᱫᱚ ᱢᱚᱴᱷᱮ 23 ᱳᱵᱷᱟᱨ 2 ᱵᱚᱞ ᱛᱮ 5 ᱩᱭᱠᱮᱴ ᱯᱩᱪᱩᱡ ᱚᱱᱟ ᱨᱟᱱ ᱯᱟᱨᱚᱢ ᱠᱟᱛᱮ ᱠᱚ ᱡᱤᱛᱠᱟᱹᱨ ᱮᱱᱟ᱾ ᱡᱤᱛᱠᱟᱹᱨ ᱮᱱ ᱠᱷᱟᱹᱛᱤᱨ ᱱᱤᱣᱡᱤᱞᱮᱱᱰ ᱫᱚ ᱥᱮᱢᱤᱯᱷᱟᱭᱱᱟᱞ ᱨᱮᱠᱚ ᱪᱟᱞᱟᱣ ᱫᱟᱲᱮᱭᱟᱜᱼᱟ᱾ ᱛᱮᱦᱮᱧᱟᱜ ᱠᱷᱮᱞᱚᱸᱰ ᱨᱮᱫᱚ ᱱᱤᱛᱚᱜ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱟᱯᱷᱜᱟᱱᱤᱥᱛᱟᱱ ᱟᱨ ᱫᱚᱠᱷᱤᱱ ᱟᱯᱷᱨᱤᱠᱟ ᱠᱤᱱ ᱥᱟᱢᱟᱝ ᱫᱟᱯᱨᱟᱢ ᱟᱠᱟᱱᱟ᱾ ᱢᱩᱪᱟᱹᱫ ᱧᱟᱢ ᱠᱷᱚᱵᱚᱨ ᱫᱷᱟᱹᱵᱤᱡ ᱛᱮ ᱟᱯᱷᱜᱟᱱᱤᱥᱛᱟᱱ ᱫᱚ ᱟᱠᱚᱣᱟᱜ ᱯᱟᱹᱨᱤ ᱨᱮ 244 ᱠᱚ ᱨᱟᱱ ᱟᱠᱟᱫᱼᱟ᱾ ᱵᱮᱝᱠᱚᱠ ᱨᱮ ᱮᱥᱤᱭᱚ ᱥᱟᱨ ᱛᱮᱨᱟᱝ ᱦᱮᱯᱨᱟᱣ ᱨᱮ ᱵᱷᱟᱨᱚᱛ ᱫᱚ ᱯᱮᱭᱟ ᱥᱚᱱᱟ ᱯᱚᱫᱚᱠ ᱜᱷᱟᱞᱚᱜ ᱮᱭᱟᱭ ᱜᱚᱴᱟᱝ ᱯᱚᱫᱚᱠ ᱠᱚ ᱡᱤᱛᱠᱟᱹᱨ ᱟᱠᱟᱱᱟ᱾ ᱦᱚᱞᱟᱱᱚᱜ ᱜᱮ ᱚᱱᱟ ᱦᱮᱯᱨᱟᱣ ᱫᱚ ᱢᱩᱪᱟᱹᱫ ᱮᱱᱟ᱾ ᱢᱩᱪᱟᱹᱫ ᱢᱟᱦᱟ ᱨᱮᱜᱮ ᱠᱚᱢᱯᱟᱣᱩᱱᱰ ᱵᱤᱵᱷᱟᱜᱽ ᱨᱮ ᱵᱷᱟᱨᱚᱛ ᱫᱚ ᱢᱚᱬᱮ ᱜᱚᱴᱟᱝ ᱯᱚᱫᱚᱠ ᱮ ᱦᱟᱢᱮᱴ ᱠᱮᱫᱼᱟ᱾ ᱚᱱᱟ ᱢᱩᱫᱽᱨᱮ ᱯᱮᱭᱟ ᱫᱚ ᱥᱚᱱᱟ ᱯᱚᱫᱚᱠ ᱠᱟᱱᱟ᱾ ᱛᱤᱨᱞᱟᱹ ᱠᱚᱣᱟᱜ ᱫᱚᱞ ᱨᱮ ᱥᱩᱨᱮᱠᱷᱟ ᱵᱷᱮᱨᱱᱟᱯ, ᱯᱨᱚᱱᱤᱛ ᱠᱚᱣᱨ ᱟᱨ ᱜᱳᱯᱤᱪᱟᱸᱫᱽ ᱥᱟᱢᱤ ᱛᱟᱠᱚ ᱫᱚ ᱪᱤᱱᱟ ᱛᱟᱭᱯᱮ ᱵᱤᱨᱩᱫᱽ ᱨᱮ ᱡᱤᱛᱠᱟᱹᱨ ᱠᱟᱛᱮ ᱥᱚᱱᱟ ᱯᱚᱫᱚᱠ ᱠᱚ ᱦᱟᱢᱮᱴ ᱠᱮᱫᱼᱟ᱾ ᱫᱚᱥᱟᱨ ᱥᱚᱱᱟ ᱯᱚᱫᱚᱠ ᱫᱚ ᱢᱤᱠᱥᱰ ᱴᱤᱢ ᱵᱤᱵᱷᱟᱜᱽ ᱠᱷᱚᱱ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱦᱨᱟᱭ ᱯᱚᱨᱚᱵᱽ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱜᱟᱞᱢᱟᱨᱟᱣ ᱨᱮᱫᱚ ᱠᱚ ᱥᱮᱞᱮᱫᱚᱜ ᱠᱟᱱᱟ ᱵᱤᱯᱞᱚᱵ ᱴᱩᱰᱩ, ᱞᱚᱥᱚ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱛᱮᱦᱮᱧᱟᱜ ᱜᱟᱞᱢᱟᱨᱟᱣ ᱨᱮᱭᱟᱜ ᱥᱟᱛᱟᱢ ᱫᱚ ᱥᱚᱦᱨᱟᱭ ᱯᱚᱨᱚᱵᱽ ᱟᱨ ᱡᱩᱣᱟᱹᱱ ᱠᱚ᱾ ᱱᱚᱣᱟ ᱜᱟᱞᱢᱟᱨᱟᱣ ᱨᱮᱠᱤᱱ ᱥᱮᱞᱮᱫ ᱟᱠᱟᱱᱟ ᱵᱤᱯᱞᱚᱵ ᱴᱩᱰᱩ ᱟᱨ ᱞᱚᱥᱚ ᱴᱩᱰᱩ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ ᱡᱚᱦᱟᱨ᱾ ᱛᱚ, ᱯᱳᱭᱞᱳ ᱨᱮᱜᱮ ᱞᱟᱹᱭᱟᱵᱚᱱ ᱵᱤᱱ, ᱥᱚᱦᱨᱟᱭ ᱫᱚ ᱪᱮᱫ ᱠᱟᱱᱟ? ᱢᱟ, ᱞᱚᱥᱚ ᱵᱟᱹᱵᱩ, ᱟᱢ ᱞᱟᱹᱭᱟᱵᱚᱱ ᱢᱮ᱾ ᱥᱚᱦᱨᱟᱭ ᱫᱚ ᱜᱟᱹᱭ ᱠᱟᱰᱟ ᱥᱟᱨᱦᱟᱣ ᱟᱱᱟᱜ ᱯᱚᱨᱚᱵᱽ, ᱥᱟᱶᱛᱮ ᱟᱵᱚ ᱨᱤᱱ ᱱᱮᱣᱛᱟ ᱵᱟᱨᱛᱮ ᱟᱠᱟᱱ ᱫᱮᱼᱵᱷᱟᱹᱜᱤᱱ, ᱵᱚᱭᱦᱟ ᱢᱤᱥᱤ ᱟᱨ ᱦᱟᱛᱚᱢ ᱠᱩᱢᱟᱹᱝ, ᱫᱟᱹᱭ ᱛᱮᱧᱟᱝ ᱛᱟᱠᱚ ᱱᱮᱣᱛᱟ ᱟᱛᱮᱫ ᱵᱚᱱ ᱨᱟᱹᱥᱠᱟᱹ ᱢᱮᱥᱟᱜᱼᱟ᱾ ᱵᱤᱯᱞᱚᱵ ᱵᱟᱹᱵᱩ? ᱱᱚᱜᱼᱚᱭ ᱡᱮ ᱞᱚᱥᱚᱫᱟᱭ ᱞᱟᱹᱭ ᱠᱮᱫᱟ ᱡᱮ ᱫᱮᱣ ᱵᱷᱟᱹᱜᱤᱱ ᱠᱚ ᱱᱮᱣᱛᱟ ᱵᱟᱨᱛᱮ ᱥᱟᱶᱛᱮ ᱜᱟᱹᱭ ᱰᱟᱝᱨᱟ ᱠᱟᱰᱟ ᱠᱚ ᱥᱟᱨᱦᱟᱣ, ᱢᱮᱱᱫᱚ ᱱᱩᱠᱩ ᱜᱟᱹᱭ ᱠᱟᱰᱟ ᱰᱟᱝᱨᱟ ᱫᱟᱨᱟᱭ ᱛᱮ ᱪᱟᱥ ᱟᱨᱡᱟᱣ ᱠᱟᱛᱮᱫ ᱟᱵᱚ ᱵᱚᱱ ᱡᱚᱢ ᱵᱟᱧᱪᱟᱜ ᱠᱟᱱᱟ᱾ ᱱᱚᱣᱟ ᱡᱚᱢ ᱵᱟᱧᱪᱟᱣ ᱠᱟᱛᱮᱫ ᱦᱮᱥᱮᱡ ᱥᱮᱠᱮᱡ ᱡᱤᱭᱚᱱ ᱵᱚᱱ ᱠᱷᱟᱸᱰᱟᱣ ᱯᱟᱨᱚᱢ ᱮᱫᱟ᱾ ᱚᱱᱟᱛᱮ ᱱᱩᱠᱩ ᱜᱟᱹᱭ ᱠᱟᱰᱟ ᱰᱟᱝᱨᱟ ᱥᱟᱨᱦᱟᱣ ᱠᱚ ᱨᱮᱱᱟᱜ ᱞᱟᱹᱠᱛᱤ ᱢᱮᱱᱟᱜᱼᱟ᱾ ᱟᱪᱪᱷᱟ᱾ ᱟᱨ ᱱᱚᱣᱟ ᱥᱚᱦᱨᱟᱭ ᱯᱚᱨᱚᱵᱽ ᱨᱮᱜᱮ ᱡᱟᱹᱥᱛᱤ ᱠᱟᱭᱛᱮ ᱠᱟᱹᱨᱤᱜᱟᱹᱭ ᱠᱚ ᱧᱩᱢ ᱵᱷᱤᱱᱟᱹᱭᱮᱭᱟ᱾ ᱩᱱᱤ ᱠᱟᱹᱨᱤᱜᱟᱹᱭᱟᱜ ᱫᱚ ᱟᱹᱰᱤ ᱢᱟᱨᱟᱝ ᱮᱱᱮᱢ ᱢᱮᱱᱟᱜ ᱛᱟᱭᱟ᱾ ᱟᱨ ᱩᱱᱤ ᱦᱚᱸ ᱥᱟᱨᱦᱟᱣ ᱥᱟᱶ ᱥᱟᱶᱛᱮ ᱥᱟᱱᱟᱢ ᱜᱟᱹᱭ ᱰᱟᱝᱨᱤ ᱠᱟᱰᱟ ᱠᱚ ᱥᱟᱨᱦᱟᱣ ᱠᱚᱣᱟ᱾ ᱩᱱ ᱠᱷᱚᱱ ᱜᱮ ᱚᱱᱟ ᱥᱚᱦᱨᱟᱭ ᱯᱚᱨᱚᱵᱽ ᱫᱚ ᱮᱛᱚᱦᱚᱵ ᱮᱱᱟ᱾ ᱟᱨ ᱡᱟᱦᱟᱸ ᱫᱮᱣ ᱵᱷᱟᱹᱜᱤᱱ ᱠᱚ ᱱᱮᱣᱛᱟ ᱵᱟᱨᱛᱮ ᱠᱟᱛᱷᱟᱭ ᱞᱟᱹᱭ ᱠᱮᱫᱟ, ᱩᱱᱠᱩ ᱫᱮᱣ ᱵᱷᱟᱹᱜᱤᱱ ᱠᱚᱫᱚ ᱠᱚ ᱦᱩᱭᱩᱜ ᱠᱟᱱᱟ ᱦᱟᱛᱚᱢ, ᱠᱩᱢᱟᱹᱝ, ᱫᱟᱹᱭ, ᱛᱮᱧᱟᱝ, ᱢᱤᱥᱨᱟ, ᱡᱟᱶᱟᱭ ᱜᱚᱢᱠᱮᱛ ᱟᱨ ᱵᱷᱟᱹᱜᱽᱱᱟᱹ, ᱵᱷᱟᱹᱜᱽᱱᱤ, ᱵᱷᱟᱹᱜᱽᱱᱟᱹ ᱵᱟᱹᱦᱩ, ᱵᱷᱟᱹᱜᱽᱱᱤ ᱡᱟᱶᱟᱭ, ᱱᱩᱠᱩ ᱠᱚ ᱢᱤᱫ ᱥᱟᱶᱛᱮ, ᱱᱩᱠᱩ ᱠᱚᱫᱚ ᱫᱮᱣ ᱵᱷᱟᱹᱜᱤᱱ ᱵᱚᱱ ᱢᱮᱛᱟᱣ ᱠᱚ ᱠᱟᱱᱟ᱾ ᱱᱩᱠᱩ ᱦᱚᱸ ᱥᱚᱦᱨᱟᱭ ᱨᱮᱠᱚ ᱱᱮᱣᱛᱟ ᱵᱟᱨᱛᱮ ᱠᱚᱣᱟ᱾ ᱱᱚᱜᱼᱚᱭ ᱡᱮ ᱥᱚᱦᱨᱟᱭ ᱵᱚᱱ ᱢᱟᱱᱟᱣᱟ, ᱛᱚ ᱥᱚᱦᱨᱟᱭ ᱫᱚ ᱚᱠᱟ ᱦᱤᱞᱳᱜ ᱠᱷᱚᱱ ᱵᱚᱱ ᱢᱟᱱᱟᱣ ᱮᱫᱟ? ᱥᱚᱦᱨᱟᱭ ᱫᱚ ᱥᱚᱦᱨᱟᱭ ᱵᱚᱸᱜᱟ ᱨᱮᱱᱟᱝ ᱟᱢᱵᱟᱵᱟᱹᱥᱭᱟᱹ ᱦᱤᱞᱳᱜ ᱠᱷᱚᱱᱟᱜ 5 ᱢᱟᱦᱟ ᱵᱚᱱ ᱢᱟᱱᱟᱣᱟ, 5 ᱥᱤᱧ 5 ᱧᱤᱫᱟᱹ᱾ 5 ᱥᱤᱧ 5 ᱧᱤᱫᱟᱹ ᱱᱚᱜᱼᱚᱭ ᱡᱮᱵᱚᱱ ᱢᱟᱱᱟᱣ ᱫᱚ, ᱱᱚᱣᱟ ᱢᱟᱦᱟ ᱠᱚᱨᱮᱱᱟᱜ ᱵᱷᱮᱜᱟᱨ ᱛᱮ ᱧᱩᱛᱩᱢ ᱢᱮᱱᱟᱜᱼᱟ, ᱵᱤᱯᱞᱚᱵ ᱵᱟᱹᱵᱩ? ᱦᱳᱭ, ᱱᱚᱣᱟ 5 ᱢᱟᱦᱟ ᱨᱮᱱᱟᱜ ᱵᱷᱮᱜᱟᱨ ᱛᱮ ᱧᱩᱛᱩᱢ ᱢᱮᱱᱟᱜᱼᱟ᱾ ᱱᱚᱣᱟ ᱠᱚᱫᱚ ᱟᱵᱚᱨᱮᱱ ᱟᱹᱜᱤᱞ ᱦᱟᱯᱲᱟᱢ ᱯᱩᱨᱩᱫᱷᱩᱞ ᱠᱚᱜᱮ ᱠᱚ ᱮᱢ ᱦᱚᱴᱚ ᱟᱠᱟᱫᱟ᱾ ᱟᱪᱪᱷᱟ᱾ ᱚᱱᱟ ᱫᱚ ᱦᱩᱭᱩᱜ ᱠᱟᱱᱟ, ᱯᱳᱭᱞᱳ ᱢᱟᱦᱟ ᱫᱚ ᱩᱢ ᱢᱟᱦᱟ, ᱫᱚᱥᱟᱨ ᱢᱟᱦᱟ ᱫᱚ ᱵᱚᱸᱜᱟᱱ ᱢᱟᱦᱟ, ᱛᱮᱥᱟᱨ ᱢᱟᱦᱟ ᱫᱚ ᱠᱷᱩᱱᱴᱟᱹᱣ ᱢᱟᱦᱟ, ᱟᱨ ᱯᱩᱱᱟᱜ ᱢᱟᱦᱟ ᱫᱚ ᱡᱟᱞᱮ ᱢᱟᱦᱟ ᱥᱮ ᱵᱟᱥᱠᱮ ᱢᱟᱦᱟ, ᱟᱨ ᱢᱚᱬᱮᱱᱟᱜ ᱢᱟᱦᱟ ᱫᱚ ᱡᱟᱡᱽᱞᱮ ᱢᱟᱦᱟ ᱥᱮ ᱜᱟᱫᱚᱭ ᱢᱟᱦᱟ ᱦᱚᱸᱠᱚ ᱢᱮᱛᱟᱜ ᱠᱟᱱᱟ᱾ ᱟᱪᱪᱷᱟ, ᱱᱚᱜᱼᱚᱭ ᱡᱮ 5 ᱥᱤᱧ 5 ᱧᱤᱫᱟᱹ ᱥᱚᱦᱨᱟᱭ ᱠᱚ ᱢᱟᱱᱟᱣ ᱫᱚ, ᱛᱚ ᱵᱷᱤᱱᱟᱹ ᱵᱷᱤᱱᱟᱹ ᱚᱠᱛᱚ ᱨᱮ ᱵᱷᱤᱱᱟᱹ ᱵᱷᱤᱱᱟᱹ ᱜᱮᱛᱚ ᱢᱟᱱᱟᱣ ᱢᱟᱦᱟ ᱥᱮ ᱢᱟᱱᱟᱣ ᱨᱮᱱᱟᱜ ᱟᱹᱨᱤ ᱠᱚ ᱢᱮᱱᱟᱜᱼᱟ᱾ ᱮᱠᱫᱚᱢ᱾ ᱱᱚᱜᱼᱚᱭ ᱡᱮ ᱩᱢ ᱢᱟᱦᱟ, ᱛᱚ ᱩᱢ ᱢᱟᱦᱟ ᱫᱚ ᱚᱠᱟ ᱞᱮᱠᱟ ᱠᱚ ᱢᱟᱱᱟᱣᱟ? ᱚᱱᱟ ᱩᱢ ᱢᱟᱦᱟ ᱫᱚ ᱜᱟᱹᱭ ᱰᱟᱝᱨᱟ ᱢᱤᱦᱩ ᱢᱮᱨᱚᱢ ᱟᱵᱚ ᱥᱟᱥᱟᱝ ᱫᱟᱜ ᱛᱮ ᱟᱨ ᱪᱷᱩᱛᱤ ᱠᱚᱣᱟ ᱵᱚᱱ ᱟᱨ ᱵᱚᱱ ᱩᱢ ᱯᱟᱨᱪᱷᱟ ᱠᱚᱣᱟ᱾ ᱥᱩᱱᱩᱢ ᱫᱚ ᱫᱮᱨᱮᱧ ᱨᱮᱵᱚᱱ ᱚᱡᱚᱜ ᱟᱠᱚᱣᱟ, ᱢᱚᱞᱚᱝ ᱨᱮᱫᱚ ᱴᱤᱰᱟᱹᱜ ᱟᱠᱚᱣᱟ ᱵᱚᱱ ᱥᱤᱸᱫᱩᱨ ᱛᱮ᱾ ᱟᱪᱪᱷᱟ᱾ ᱩᱢ ᱢᱟᱦᱟ ᱦᱤᱞᱳᱜ ᱫᱚ ᱜᱚᱴ ᱵᱚᱸᱜᱟ, ᱚᱱᱟ ᱫᱚ ᱱᱟᱭᱠᱮ ᱜᱚᱴ ᱨᱮ ᱵᱚᱸᱜᱟᱭᱟ, ᱱᱟᱭᱠᱮ ᱵᱟᱝᱠᱷᱟᱱ ᱫᱚ ᱢᱟᱹᱡᱷᱤ ᱦᱚᱸᱭ ᱵᱚᱸᱜᱟᱭᱟ᱾ ᱟᱨ ᱡᱟᱦᱟᱱᱟᱜ ᱚᱱᱠᱟᱱᱟᱜ ᱫᱤᱥᱟᱹᱛᱮ ᱵᱤᱯᱞᱚᱵ ᱵᱟᱹᱵᱩ ᱟᱢ ᱫᱤᱥᱟᱹᱭᱮᱫᱟ? ᱡᱟᱦᱟᱸ ᱞᱚᱥᱚᱫᱟᱭ ᱞᱟᱹᱭ ᱠᱮᱫᱟ ᱡᱮ ᱜᱚᱴ ᱵᱚᱸᱜᱟ, ᱱᱚᱣᱟ ᱜᱚᱴ ᱵᱚᱸᱜᱟ ᱫᱚ ᱚᱱᱠᱟᱱ ᱡᱟᱭᱜᱟ ᱨᱮᱠᱚ ᱵᱚᱸᱜᱟᱭᱟ ᱡᱟᱦᱟᱸ ᱫᱚ ᱜᱚᱴ ᱴᱟᱺᱰᱤ ᱨᱮ, ᱢᱮᱱᱫᱚ ᱡᱟᱦᱟᱸ ᱴᱷᱮᱱ ᱜᱟᱹᱭ ᱰᱟᱝᱨᱤ ᱠᱟᱰᱟ ᱠᱚ ᱜᱚᱴᱷᱟᱣ ᱠᱚᱣᱟ ᱥᱮᱠᱚ ᱜᱚᱴ ᱠᱚᱣᱟ, ᱚᱱᱠᱟᱱ ᱡᱟᱭᱜᱟ ᱨᱮᱠᱚ ᱜᱚᱴ ᱵᱚᱸᱜᱟᱭᱟ᱾ ᱟᱨ ᱚᱱᱟ ᱜᱚᱴ ᱵᱚᱸᱜᱟ ᱴᱷᱮᱱ ᱯᱮᱭᱟ ᱥᱤᱢ ᱵᱤᱞᱤ ᱠᱚ ᱫᱚᱦᱚᱭᱟ᱾ ᱟᱨ ᱚᱱᱟ ᱯᱮᱭᱟ ᱥᱤᱢ ᱵᱤᱞᱤ ᱫᱚᱦᱚ ᱠᱟᱛᱮᱫ, ᱚᱸᱰᱮ ᱵᱚᱸᱜᱟ ᱥᱟᱹᱛ ᱠᱟᱛᱮᱫ, ᱟᱫᱚ ᱚᱱᱠᱟᱛᱮ ᱩᱱᱠᱩ ᱜᱟᱹᱭ ᱰᱟᱝᱨᱟ ᱠᱟᱰᱟ ᱠᱚᱫᱚ ᱠᱚ ᱞᱟᱜᱟ ᱯᱟᱨᱚᱢ ᱠᱚᱣᱟ᱾ ᱟᱪᱪᱷᱟ, ᱩᱢ ᱢᱟᱦᱟ ᱦᱤᱞᱳᱜ ᱛᱚ ᱟᱨᱚ ᱥᱤᱸᱜᱟᱹᱲ ᱵᱮᱲᱟ ᱚᱠᱛᱚ ᱦᱚᱸ ᱛᱚ ᱠᱟᱹᱢᱤ ᱦᱚᱨᱟ ᱢᱮᱱᱟᱜᱼᱟ᱾ ᱠᱚᱲᱟ ᱠᱚᱫᱚ ᱴᱟᱢᱟᱠ ᱛᱩᱢᱫᱟᱜ ᱟᱛᱮ ᱰᱤᱸᱜᱩᱣᱟᱹᱱ ᱠᱚ ᱩᱰᱩᱠᱚᱜᱼᱟ, ᱫᱩᱣᱟᱹᱨ ᱫᱩᱣᱟᱹᱨ ᱮᱱᱮᱡ ᱥᱮᱨᱮᱧ ᱟᱠᱚ ᱟᱨ ᱜᱟᱹᱭ ᱰᱟᱝᱨᱟ ᱥᱟᱢᱟᱝ ᱨᱮ ᱫᱮᱢᱟᱹᱞᱤ ᱟᱛᱟᱨ ᱠᱟᱛᱮ ᱚᱲᱟᱜ ᱦᱚᱲ ᱫᱚ ᱧᱩᱛᱮ ᱥᱟᱦᱟᱭᱟ᱾ ᱵᱤᱯᱞᱚᱵ ᱵᱟᱹᱵᱩ, ᱟᱢᱟᱜ ᱫᱤᱥᱟᱹᱛᱮ? ᱱᱚᱣᱟ ᱥᱤᱸᱜᱟᱹᱲ ᱚᱠᱛᱚ ᱡᱟᱦᱟᱸ ᱠᱚ ᱠᱟᱹᱢᱤ ᱦᱚᱨᱟᱭᱟ, ᱱᱩᱠᱩ ᱛᱤᱨᱞᱟᱹ ᱦᱚᱯᱚᱱ ᱠᱚ ᱡᱮ ᱜᱟᱹᱭ ᱪᱩᱢᱟᱹᱲᱟ ᱠᱚ ᱪᱟᱞᱟᱜ ᱠᱟᱱᱟ, ᱥᱟᱱᱟᱢ ᱜᱚᱲᱟ ᱜᱚᱲᱟ ᱨᱮ ᱜᱟᱹᱭ ᱪᱩᱢᱟᱹᱲᱟ ᱫᱚ ᱵᱤᱥᱮᱥ ᱠᱟᱛᱮᱫ ᱮᱠᱫᱚᱢ ᱠᱟᱹᱨᱤ ᱜᱟᱹᱭ ᱧᱩᱢ ᱦᱟᱞᱟᱝ ᱠᱟᱛᱮ ᱠᱚ ᱪᱩᱢᱟᱹᱲᱟᱭᱮᱭᱟ᱾ ᱟᱨ ᱩᱱᱤ ᱪᱩᱢᱟᱹᱲᱟ ᱥᱟᱶ ᱥᱟᱶᱛᱮ ᱥᱟᱱᱟᱢ ᱜᱟᱹᱭ ᱰᱟᱝᱨᱟ ᱠᱟᱰᱟ ᱠᱚᱠᱚ ᱪᱩᱢᱟᱹᱲᱟᱭᱮᱫ ᱠᱚᱣᱟ᱾ ᱟᱨ ᱱᱚᱜᱼᱚᱭ ᱡᱮ ᱫᱮᱣᱦᱮ ᱢᱟᱹᱞᱤ ᱠᱚ ᱡᱮᱨᱮᱫ ᱠᱟᱜᱼᱟ ᱥᱟᱱᱟᱢ ᱦᱚᱲᱟᱜ ᱜᱚᱲᱟ ᱨᱮ, ᱟᱨ ᱪᱷᱟᱴᱠᱟ ᱫᱩᱣᱟᱹᱨ ᱠᱷᱚᱱ ᱜᱮᱠᱚ ᱡᱮᱨᱮᱫ ᱵᱟᱭ ᱠᱟᱜᱼᱟ ᱜᱚᱲᱟ ᱫᱩᱣᱟᱹᱨ ᱦᱟᱹᱵᱤᱡ᱾ ᱱᱚᱝᱠᱟ ᱞᱮᱠᱟᱛᱮ ᱩᱢ ᱢᱟᱦᱟ ᱫᱚ ᱯᱟᱨᱚᱢᱚᱜᱼᱟ᱾ ᱫᱚᱥᱟᱨ ᱫᱤᱱ ᱡᱟᱦᱟᱸ ᱫᱚᱵᱚᱱ ᱢᱮᱛᱟᱜ ᱠᱟᱱᱟ ᱵᱚᱸᱜᱟᱱ ᱢᱟᱦᱟ᱾ ᱛᱚ ᱵᱚᱸᱜᱟᱱ ᱢᱟᱦᱟ ᱫᱚ ᱛᱟᱦᱞᱮ ᱪᱮᱫ ᱞᱮᱠᱟ ᱞᱮᱠ ᱱᱮᱢᱟᱪᱟᱨ ᱠᱚ ᱢᱮᱱᱟᱜ ᱛᱟᱵᱚᱱᱟ? ᱞᱚᱥᱚ ᱵᱟᱹᱵᱩ, ᱟᱢ ᱞᱟᱹᱭ ᱛᱟᱵᱚᱱ ᱢᱮ᱾ ᱵᱚᱸᱜᱟᱱ ᱢᱟᱦᱟ ᱨᱮᱫᱚ ᱚᱲᱟᱜ ᱨᱮᱦᱚᱸ ᱠᱚ ᱵᱚᱸᱜᱟᱭᱟ ᱢᱤᱫ ᱵᱟᱨ ᱦᱚᱲ ᱫᱚ, ᱜᱟᱹᱭ ᱰᱟᱝᱨᱟ, ᱩᱱᱠᱩ ᱨᱟᱹᱥᱠᱟᱹ ᱪᱟᱞ ᱟᱠᱚ ᱜᱮ ᱟᱨ ᱫᱤᱥᱟᱹ ᱠᱟᱠᱚ ᱜᱮ, ᱚᱱᱟ ᱵᱚᱸᱜᱟ ᱞᱮᱠᱟ ᱛᱮᱵᱚᱱ ᱢᱟᱱᱚᱛ ᱠᱚᱣᱟ᱾ ᱵᱤᱯᱞᱚᱵ ᱵᱟᱹᱵᱩ, ᱟᱢᱟᱜ? ᱵᱚᱸᱜᱟᱱ ᱢᱟᱦᱟ ᱦᱤᱞᱳᱜ ᱫᱚ ᱥᱟᱱᱟᱢ ᱦᱚᱲ ᱜᱚᱲᱟ ᱨᱮᱠᱚ ᱵᱚᱸᱜᱟᱜᱼᱟ᱾ ᱤᱱᱟᱹ ᱦᱤᱞᱳᱜ ᱫᱚ ᱟᱯᱟᱱ ᱟᱹᱯᱤᱱ ᱱᱤᱡᱮᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱚᱣᱟ ᱥᱮᱠᱚ ᱵᱚᱫᱷᱟᱣ ᱠᱚᱣᱟ᱾ ᱟᱪᱪᱷᱟ᱾ ᱟᱨ ᱚᱱᱟ ᱥᱟᱶᱛᱮ ᱱᱤᱡᱮᱨᱮᱱ ᱵᱷᱟᱹᱭ ᱵᱷᱟᱭᱟᱛ ᱠᱚ ᱟᱨ ᱡᱟᱦᱟᱸ ᱢᱤᱫ ᱠᱟᱛᱷᱟ ᱛᱮᱵᱚᱱ ᱞᱟᱹᱭ ᱠᱮᱫ ᱫᱮᱣ ᱵᱷᱟᱹᱜᱤᱱ ᱠᱚ, ᱩᱱᱠᱩ ᱠᱚ ᱚᱱᱟ ᱵᱚᱸᱜᱟ ᱵᱩᱨᱩ ᱴᱷᱮᱱ ᱫᱚᱠᱚ ᱥᱩᱨᱩᱜᱼᱟ, ᱢᱮᱱᱫᱚ ᱩᱱᱠᱩ ᱥᱟᱱᱟᱢ ᱠᱚᱛᱮ ᱚᱱᱟ ᱵᱚᱸᱜᱟ ᱵᱩᱨᱩ ᱠᱚ ᱧᱮᱞ ᱥᱟᱢᱜᱮᱭᱟ᱾ ᱟᱨ ᱚᱱᱟ ᱵᱚᱸᱜᱟ ᱵᱩᱨᱩ ᱫᱮᱵᱟ ᱥᱮᱵᱟ ᱛᱟᱭᱚᱢ ᱥᱟᱱᱟᱢ ᱦᱚᱲ ᱚᱱᱟ ᱵᱚᱸᱜᱟ ᱥᱟᱨᱮᱡ ᱥᱚᱲᱮ ᱠᱚᱠᱚ ᱡᱚᱢ ᱦᱟᱹᱴᱤᱧᱟ᱾ ᱚᱱᱟ ᱫᱚ ᱱᱤᱡᱮᱨ ᱚᱲᱟᱜ ᱛᱟᱞᱟ ᱨᱮᱜᱮ, ᱚᱱᱟ ᱫᱚ ᱵᱟᱨᱦᱮ ᱨᱮᱱ ᱫᱚ ᱚᱠᱚᱭ ᱦᱚᱸ ᱵᱟᱝ ᱠᱚ ᱮᱢᱟᱣ ᱠᱚᱣᱟ᱾ ᱟᱪᱪᱷᱟ᱾ ᱟᱨ ᱚᱱᱟ ᱡᱟᱭᱜᱟ ᱨᱮᱫᱚ ᱥᱩᱨ ᱦᱚᱸ ᱵᱟᱠᱚ ᱥᱩᱨ ᱦᱚᱪᱚ ᱟᱠᱚᱣᱟ ᱵᱟᱨᱦᱮ ᱨᱮᱱ ᱫᱚ᱾ ᱟᱨ ᱤᱱᱟᱹ ᱛᱟᱭᱚᱢ ᱟᱫᱚ ᱥᱤᱸᱜᱟᱹᱲ ᱚᱠᱛᱚ ᱠᱷᱚᱱ ᱫᱚ ᱥᱟᱱᱟᱢ ᱠᱚ ᱠᱩᱞᱦᱤ ᱛᱮᱠᱚ ᱚᱰᱚᱠᱚᱜ ᱛᱮ, ᱟᱫᱚ ᱢᱤᱫ ᱧᱤᱫᱟᱹ ᱜᱮ ᱥᱚᱦᱨᱟᱭ ᱠᱚ ᱮᱱᱮᱡ ᱥᱮᱨᱮᱧᱟ᱾ ᱚᱱᱟ ᱥᱟᱶ ᱥᱟᱶᱛᱮ ᱠᱩᱞᱦᱤ ᱢᱩᱪᱟᱹᱫ ᱟᱠᱷᱲᱟ ᱟᱨ ᱛᱟᱞᱟ ᱠᱩᱞᱦᱤ ᱟᱠᱷᱲᱟ, ᱚᱱᱟ ᱠᱚᱨᱮ ᱫᱚ ᱞᱟᱜᱽᱲᱮ ᱠᱚ ᱮᱱᱮᱡᱟ᱾ ᱛᱚ ᱱᱚᱝᱠᱟᱛᱮ ᱡᱟᱦᱟᱸᱭ ᱠᱚ ᱥᱚᱦᱨᱟᱭ ᱨᱮ ᱵᱟᱝ ᱠᱚ ᱱᱮᱣᱛᱟ ᱟᱠᱟᱫ ᱠᱚ, ᱩᱱᱠᱩ ᱦᱚᱸᱛᱚ ᱢᱚᱱᱮ ᱡᱤᱣᱤ ᱨᱟᱜᱽ ᱛᱟᱠᱚᱣᱟᱭ᱾ ᱚᱸᱰᱮ ᱜᱮ ᱫᱩᱠ ᱨᱟᱦᱟ ᱛᱮ ᱨᱟᱢᱟᱣ ᱞᱮᱱᱟ᱾ ᱵᱟᱦᱟ ᱨᱮᱫᱚ, ᱥᱚᱦᱨᱟᱭ ᱨᱮᱫᱚ, ᱫᱮᱱ ᱫᱟᱫᱟ ᱱᱮᱣᱛᱟᱧ ᱢᱮ, ᱤᱧ ᱫᱚ ᱫᱟᱫᱟ, ᱤᱧ ᱫᱚ ᱫᱟᱫᱟ ᱟᱯᱮ ᱠᱚᱭᱤᱡ ᱜᱮ᱾ ᱢᱚᱬᱮ ᱜᱚᱴᱟᱝ ᱩᱞ ᱥᱟᱠᱟᱢ, ᱢᱤᱫ ᱴᱤᱰᱟᱹᱜ ᱥᱤᱸᱫᱩᱨ ᱛᱮ, ᱢᱤᱫ ᱞᱚᱴᱟ ᱫᱟᱜ ᱛᱮ, ᱤᱧ ᱫᱚ ᱫᱟᱫᱟᱧ ᱮᱴᱟᱜ ᱟᱠᱟᱱ ᱫᱚ᱾ ᱚᱱᱟ ᱛᱮᱥᱟᱨ ᱢᱟᱦᱟ ᱦᱤᱞᱳᱜ ᱦᱩᱭᱩᱜ ᱠᱟᱱᱟ ᱠᱷᱩᱱᱴᱟᱹᱣ ᱢᱟᱦᱟ ᱥᱮ ᱥᱟᱹᱨᱫᱤ ᱢᱟᱦᱟ᱾ ᱛᱚ ᱚᱱᱟ ᱠᱷᱩᱱᱴᱟᱹᱣ ᱢᱟᱦᱟ ᱦᱤᱞᱳᱜ ᱱᱟᱜ ᱠᱟᱹᱢᱤ ᱦᱚᱨᱟ ᱱᱮᱢᱟᱪᱟᱨ ᱠᱚᱫᱚ ᱚᱠᱟ ᱞᱮᱠᱟ, ᱵᱤᱯᱞᱚᱵ ᱵᱟᱹᱵᱩ? ᱠᱷᱩᱱᱴᱟᱹᱣ ᱢᱟᱦᱟ ᱦᱤᱞᱳᱜ ᱫᱚ ᱥᱮᱛᱟᱜ ᱠᱷᱚᱱᱟᱜ ᱜᱮ ᱡᱟᱦᱟᱸᱭ ᱠᱚ ᱱᱮᱣᱛᱟ ᱵᱟᱨᱛᱮ ᱟᱹᱜᱩ ᱟᱠᱟᱫ ᱠᱚ, ᱢᱮᱱᱫᱚ ᱠᱷᱩᱱᱴᱤ ᱵᱤᱫ ᱞᱟᱹᱜᱤᱫ, ᱠᱷᱟᱸᱡᱟᱝ ᱞᱟ ᱞᱟᱹᱜᱤᱫ ᱠᱚ ᱛᱟᱸᱜᱤ ᱠᱟᱜᱼᱟ᱾ ᱪᱮᱫᱟᱜ ᱠᱚ ᱛᱟᱸᱜᱤ ᱠᱟᱜᱼᱟ? ᱠᱷᱟᱸᱡᱟᱝ ᱫᱚ ᱯᱳᱭᱞᱳ ᱢᱟᱹᱡᱷᱤ ᱦᱟᱲᱟᱢᱟᱜ ᱪᱷᱟᱴᱠᱟ ᱨᱮᱠᱚ ᱞᱟᱭᱟ᱾ ᱢᱟᱹᱡᱷᱤ ᱦᱟᱲᱟᱢ ᱨᱮᱱ ᱡᱟᱶᱟᱭ ᱜᱚᱢᱠᱮ ᱥᱮ ᱠᱩᱢᱟᱹᱝ ᱛᱟᱠᱚ ᱯᱟᱦᱴᱟ ᱡᱟᱦᱟᱸᱭ ᱜᱮᱠᱚ ᱦᱮᱡ ᱥᱮᱴᱮᱨ ᱟᱠᱟᱱ, ᱩᱱᱤ ᱞᱟ ᱠᱮᱫ ᱠᱷᱟᱱ ᱜᱮ ᱟᱫᱚ ᱠᱩᱞᱦᱤ ᱨᱮᱱ ᱥᱟᱱᱟᱢ ᱦᱚᱲ ᱜᱮ ᱱᱤᱡᱮ ᱱᱤᱡᱮᱨᱟᱜ ᱪᱷᱟᱴᱠᱟ ᱴᱷᱮᱱ ᱠᱚ ᱞᱟᱭᱟ ᱠᱷᱟᱸᱡᱟᱝ᱾ ᱤᱱᱟᱹ ᱛᱟᱭᱚᱢ ᱟᱫᱚ ᱯᱚᱨ ᱠᱮ ᱯᱚᱨ ᱢᱟᱹᱡᱷᱤ ᱦᱟᱲᱟᱢ ᱴᱷᱮᱱ ᱠᱷᱚᱱ ᱮᱦᱚᱵ ᱠᱟᱛᱮ ᱠᱷᱩᱱᱴᱤ ᱠᱚ ᱵᱤᱫ ᱥᱟᱹᱛᱟ᱾ ᱠᱷᱩᱱᱴᱤ ᱠᱚ ᱵᱤᱫ ᱥᱟᱹᱛ ᱞᱮᱠᱷᱟᱱ ᱟᱫᱚ ᱩᱱᱠᱩ ᱫᱚ ᱵᱟᱨᱟᱦᱤ ᱵᱟᱵᱮᱨ ᱨᱮᱱᱟᱜ ᱫᱚᱜᱷᱟ ᱠᱚ ᱵᱮᱱᱟᱣᱟ, ᱢᱮᱱᱫᱚ ᱰᱟᱝᱨᱟ ᱛᱚᱞ ᱞᱟᱹᱜᱤᱫ ᱩᱱᱤ ᱡᱟᱦᱟᱸᱭ ᱠᱚ ᱚᱰᱚᱠᱮ ᱠᱟᱱ, ᱚᱱᱟ ᱫᱚ ᱠᱮᱴᱮᱡ ᱧᱚᱜ ᱫᱚᱜᱷᱟ ᱞᱟᱜᱟᱜᱼᱟ᱾ ᱚᱱᱟ ᱠᱷᱟᱹᱛᱤᱨ ᱛᱮ ᱠᱮᱴᱮᱡ ᱥᱟᱺᱦᱤᱡ ᱠᱚ ᱛᱚᱞᱟ, ᱟᱹᱰᱤᱜᱟᱱ ᱟᱴᱟᱞ ᱟᱴᱟᱞ ᱵᱮᱱᱟᱣ ᱠᱟᱛᱮ ᱠᱚ ᱛᱚᱞᱟ᱾ ᱚᱱᱟ ᱛᱚᱞ ᱥᱟᱹᱛ ᱠᱟᱛᱮ ᱟᱫᱚ ᱠᱷᱩᱱᱴᱤ ᱨᱮᱜᱮ ᱠᱚ ᱵᱮᱫᱷᱟᱣ ᱦᱟᱛᱟᱲ ᱠᱟᱜᱼᱟ᱾ ᱤᱱᱟᱹᱜ ᱛᱮᱫᱚ ᱩᱱᱠᱩ ᱛᱤᱨᱞᱟᱹ ᱯᱟᱦᱴᱟ, ᱢᱮᱱᱫᱚ ᱡᱟᱦᱟᱸᱭ ᱠᱩᱢᱟᱹᱝ ᱮ ᱠᱷᱩᱱᱴᱤ ᱵᱤᱫ ᱠᱮᱫ ᱠᱷᱟᱱ ᱦᱟᱛᱚᱢ, ᱡᱟᱶᱟᱭ ᱠᱷᱩᱱᱴᱤ ᱵᱤᱫ ᱠᱮᱫ ᱠᱷᱟᱱ ᱫᱚᱭ ᱢᱤᱥᱨᱟ, ᱛᱮᱧᱟᱝ ᱮ ᱵᱤᱫ ᱠᱮᱫ ᱠᱷᱟᱱ ᱫᱚ ᱫᱟᱹᱭ, ᱱᱚᱝᱠᱟ ᱩᱱᱠᱩ ᱠᱚᱫᱚ ᱟᱫᱚ ᱠᱚ ᱚᱰᱚᱠᱚᱜᱼᱟ ᱫᱟᱜ ᱟᱨ ᱜᱩᱨᱤᱡ ᱠᱚ ᱟᱛᱮᱫ, ᱟᱫᱚ ᱚᱸᱰᱮ ᱠᱚ ᱜᱩᱨᱤᱡ ᱯᱷᱟᱨᱪᱟᱭᱟ᱾ ᱚᱱᱟ ᱠᱷᱩᱱᱴᱤ ᱴᱷᱮᱱ ᱜᱩᱨᱤᱡ ᱯᱷᱟᱨᱪᱟ ᱠᱟᱛᱮᱫ ᱟᱨ ᱦᱚᱞᱚᱝ ᱟᱨ ᱯᱩᱱᱭᱟᱹ ᱞᱚᱛᱟ ᱨᱮᱱᱟᱜ ᱞᱚᱲᱮ ᱛᱮ ᱚᱱᱟ ᱥᱤᱯᱤ ᱢᱮᱥᱟ ᱠᱟᱛᱮᱫ ᱟᱫᱚ ᱚᱸᱰᱮ ᱠᱚ ᱚᱞᱟ ᱥᱮ ᱠᱚ ᱜᱟᱨᱟ᱾ ᱟᱨ ᱚᱱᱟ ᱜᱟᱨ ᱠᱟᱛᱮᱫ ᱟᱫᱚ ᱚᱸᱰᱮ ᱥᱤᱸᱫᱩᱨ ᱠᱚ ᱴᱤᱰᱟᱹᱜᱼᱟ, ᱚᱱᱟ ᱡᱟᱦᱟᱸ ᱴᱷᱮᱱ ᱜᱟᱨ ᱡᱚᱭᱮᱱᱚᱜ ᱛᱟᱠᱚᱣᱟ᱾ ᱥᱟᱱᱟᱢ ᱠᱷᱚᱲ ᱠᱚᱣᱟᱜ ᱡᱮᱦᱮᱛᱩ ᱥᱟᱱᱟᱢ ᱯᱟᱹᱨᱤᱥ ᱨᱮᱱᱟᱜ ᱡᱩᱫᱟᱹ ᱜᱮᱛᱟ ᱠᱚᱣᱟ, ᱟᱫᱚ ᱚᱸᱰᱮ ᱡᱚᱭᱮᱱ ᱴᱷᱮᱱ ᱠᱚ ᱥᱤᱸᱫᱩᱨ ᱠᱚ ᱴᱤᱰᱟᱹᱜᱼᱟ ᱟᱨ ᱚᱱᱟ ᱥᱟᱶᱛᱮ ᱢᱤᱛᱷᱤ ᱦᱚᱸᱠᱚ ᱢᱮᱥᱟᱣᱟᱜᱼᱟ᱾ ᱟᱨ ᱫᱷᱩᱵᱤ ᱜᱷᱟᱥ ᱵᱟᱝᱠᱷᱟᱱ ᱢᱟᱱᱰᱤ ᱜᱷᱟᱥ, ᱱᱚᱣᱟ ᱠᱚ ᱚᱸᱰᱮ ᱠᱚ ᱮᱢᱟᱜᱼᱟ᱾ ᱚᱱᱟ ᱫᱚ ᱩᱱᱤ ᱰᱟᱝᱨᱟ ᱫᱤᱥᱟᱹ ᱠᱟᱛᱮᱫ, ᱡᱟᱛᱮ ᱚᱸᱰᱮ ᱩᱱᱤ ᱟᱹᱛᱤᱧ ᱦᱟᱛᱟᱲᱮ ᱛᱤᱱ ᱵᱷᱳᱨ ᱪᱟᱨᱦᱟᱣ ᱠᱚ ᱵᱟᱠᱚ ᱦᱤᱡᱩᱜ ᱠᱷᱟᱱ᱾ ᱟᱫᱚ ᱱᱚᱝᱠᱟ ᱠᱟᱛᱮ ᱚᱱᱟ ᱫᱚ ᱚᱲᱟᱜ ᱨᱮᱱᱟᱜ ᱠᱟᱹᱢᱤ ᱦᱚᱨᱟ ᱦᱩᱭᱮᱱᱟ, ᱢᱮᱱᱫᱚ ᱚᱲᱟᱜ ᱨᱮᱱ ᱦᱚᱲ ᱠᱚ ᱠᱟᱹᱢᱤ ᱦᱚᱨᱟ ᱠᱮᱫᱟ᱾ ᱠᱟᱹᱢᱤ ᱦᱚᱨᱟ ᱠᱮᱫᱟ ᱠᱚ᱾ ᱦᱮᱸ᱾ ᱛᱚ ᱞᱚᱥᱚ ᱵᱟᱹᱵᱩ, ᱞᱟᱹᱭ ᱵᱚᱱ ᱢᱮ, ᱱᱚᱰᱮ ᱡᱟᱦᱟᱸ ᱚᱱᱮ ᱠᱷᱩᱱᱴᱤ ᱵᱤᱫ ᱠᱟᱛᱮ ᱠᱚ ᱛᱚᱞ ᱠᱮᱫᱮ ᱫᱚ, ᱚᱱᱟ ᱛᱟᱭᱚᱢ ᱟᱨ ᱫᱮᱨᱮᱧ ᱨᱮᱠᱚ ᱛᱚᱞᱟᱭᱟ, ᱚᱱᱟ ᱫᱚ ᱫᱷᱟᱣᱟ ᱦᱚᱸ ᱡᱩᱫᱟᱹ ᱡᱩᱫᱟᱹ ᱠᱚ ᱛᱮᱭᱟᱨᱟ᱾ ᱠᱩᱲᱤ ᱠᱚᱠᱚ ᱪᱩᱢᱟᱹᱲᱟᱭᱟ ᱦᱟᱴᱟᱜ ᱛᱮ, ᱦᱟᱴᱟᱜ ᱟᱨ ᱫᱮᱦᱮ ᱢᱟᱹᱞᱤ ᱛᱮᱠᱚ ᱪᱩᱢᱟᱹᱲᱟᱭᱟ ᱫᱷᱩᱵᱤ ᱜᱷᱟᱥ ᱟᱛᱮᱫ, ᱟᱫᱽᱣᱟ ᱪᱟᱣᱞᱮ ᱟᱛᱮᱫ, ᱟᱨ ᱠᱚᱲᱟ ᱠᱚᱫᱚ ᱠᱚᱞ ᱠᱩᱞᱤ ᱟᱛᱮ ᱠᱚ ᱠᱷᱩᱱᱴᱟᱹᱣᱮᱭᱟ᱾ ᱱᱚᱜᱼᱚᱭ ᱡᱮ ᱠᱚ ᱠᱷᱩᱱᱴᱟᱹᱣᱮᱫ ᱠᱚᱫᱚ, ᱛᱟᱦᱞᱮ ᱚᱠᱟ ᱞᱮᱠᱟ ᱫᱚ ᱠᱷᱩᱱᱴᱟᱹᱣ ᱦᱩᱭᱩᱜ ᱠᱟᱱᱟ, ᱵᱤᱯᱞᱚᱵ ᱵᱟᱹᱵᱩ? ᱠᱷᱩᱱᱴᱟᱹᱣ ᱡᱟᱦᱟᱸ ᱦᱩᱭᱩᱜ ᱠᱟᱱᱟ, ᱱᱚᱣᱟ ᱫᱚ ᱟᱛᱩ ᱨᱮᱱ ᱡᱟᱦᱟᱸᱭ ᱡᱩᱣᱟᱹᱱ ᱠᱚᱲᱟ ᱠᱚ ᱢᱮᱱᱟᱜ ᱠᱚᱣᱟ, ᱩᱱᱠᱩ ᱫᱚ ᱛᱩᱢᱫᱟᱜ ᱴᱟᱢᱟᱠ, ᱨᱮᱜᱽᱲᱟ ᱡᱷᱟᱹᱭ ᱠᱚᱨᱛᱟᱞ ᱥᱟᱱᱟᱢ ᱜᱚᱜ ᱠᱟᱛᱮᱫ ᱨᱩ ᱨᱩ ᱛᱮ ᱟᱨ ᱟᱹᱰᱤ ᱫᱤᱱ ᱠᱷᱚᱱᱟᱜ ᱛᱟᱥᱮ ᱨᱚᱦᱚᱲ ᱟᱠᱟᱫ ᱨᱚᱦᱚᱲ ᱦᱟᱨᱛᱟ, ᱚᱱᱟ ᱥᱟᱵ ᱠᱟᱛᱮ ᱰᱤᱜᱽᱵᱟᱹᱡᱤ ᱜᱷᱚᱞᱴᱟᱣ ᱜᱷᱚᱞᱴᱟᱣ ᱛᱮ ᱟᱫᱚ ᱠᱚ ᱢᱟᱹᱡᱷᱤ ᱦᱟᱲᱟᱢ ᱨᱮᱱ ᱥᱮ ᱢᱟᱹᱡᱷᱤ ᱵᱟᱵᱟ ᱨᱮᱱ ᱡᱟᱦᱟᱸᱭ ᱰᱟᱝᱨᱟ, ᱩᱱᱤ ᱴᱷᱮᱱ ᱠᱷᱚᱱ ᱠᱚ ᱮᱦᱚᱵᱟ᱾ ᱚᱸᱰᱮ ᱠᱷᱚᱱ ᱮᱦᱚᱵ ᱠᱟᱛᱮ ᱟᱫᱚ ᱢᱤᱫ ᱢᱩᱪᱟᱹᱫ ᱠᱷᱚᱱ ᱠᱚ ᱠᱷᱩᱱᱴᱟᱹᱣ ᱤᱫᱤ ᱠᱚ ᱛᱟᱠᱚᱣᱟ᱾ ᱞᱟᱛᱟᱨ ᱠᱩᱞᱦᱤ ᱠᱷᱚᱱ ᱪᱮᱛᱟᱱ ᱠᱩᱞᱦᱤ ᱥᱮ ᱪᱮᱛᱟᱱ ᱠᱩᱞᱦᱤ ᱠᱷᱚᱱ ᱞᱟᱛᱟᱨ ᱠᱩᱞᱦᱤ, ᱱᱚᱝᱠᱟ ᱠᱚ ᱠᱷᱩᱱᱴᱟᱹᱣ ᱠᱚᱣᱟ᱾ ᱱᱚᱜᱼᱚᱭ ᱡᱮ ᱠᱚ ᱠᱷᱩᱱᱴᱟᱹᱣ ᱠᱚᱣᱟ, ᱠᱷᱩᱱᱴᱟᱹᱣ ᱨᱮ ᱱᱚᱝᱠᱟ ᱦᱚᱸᱠᱚ ᱥᱮᱨᱮᱧᱟ ᱡᱮ ᱞᱟᱹᱭᱟᱠᱚ, "ᱩᱢᱤᱱ ᱫᱤᱱ ᱫᱚᱢ ᱡᱚᱢ ᱠᱮᱫᱟ ᱵᱚᱡᱷᱟ ᱵᱚᱡᱷᱟ ᱜᱷᱟᱥ, ᱮᱭᱟ ᱨᱟᱹᱝᱜᱤᱭᱟᱹ, ᱛᱮᱦᱮᱧ ᱫᱚᱞᱟᱝ ᱧᱮᱞ ᱛᱟᱢᱟ ᱟᱢᱟᱜ ᱫᱟᱲᱮ, ᱯᱩᱱ ᱡᱟᱸᱜᱟ ᱛᱮ ᱮᱱᱮᱡ ᱢᱮ, ᱵᱟᱨ ᱫᱮᱨᱮᱧ ᱛᱮ ᱨᱚᱜᱽ ᱢᱮ, ᱠᱷᱮᱞ ᱠᱷᱮᱞ ᱛᱮ ᱫᱷᱩᱲᱤ ᱜᱮ ᱰᱤᱜᱽᱞᱟᱹᱣ ᱢᱮ", ᱱᱚᱝᱠᱟ ᱥᱮᱨᱮᱧ ᱨᱟᱣᱟᱣ ᱨᱟᱣᱟᱣ ᱛᱮ ᱟᱫᱚ ᱜᱚᱴᱟ ᱠᱩᱞᱦᱤ ᱨᱮᱱ ᱰᱟᱝᱨᱟ ᱠᱚ ᱪᱟᱨᱦᱟᱣ ᱤᱫᱤ ᱠᱚᱣᱟ᱾ ᱱᱚᱜᱼᱚ ᱱᱚᱝᱠᱟ ᱥᱮᱨᱮᱧ ᱛᱟᱞᱟᱛᱮ, ᱨᱩ ᱛᱟᱞᱟ ᱛᱮᱠᱚ ᱪᱟᱨᱦᱟᱣ ᱤᱫᱤ ᱠᱚᱣᱟ᱾ ᱠᱩᱲᱤ ᱠᱚᱦᱚᱸ ᱠᱚ ᱥᱮᱨᱮᱧᱟ, ᱫᱟᱫᱟ ᱛᱮᱫ ᱮ ᱢᱮᱛᱟᱭᱟ, "ᱜᱟᱹᱭᱮᱢ ᱛᱚᱞᱮ ᱨᱮᱫᱚ ᱥᱟᱝᱠᱷᱟᱧ ᱦᱚᱨᱚᱜᱟ, ᱰᱟᱝᱨᱟᱢ ᱛᱚᱞᱮ ᱨᱮᱫᱚ ᱥᱟᱹᱲᱤᱧ ᱵᱟᱸᱫᱮᱭᱟ᱾" ᱱᱚᱣᱟ ᱫᱚ ᱟᱹᱛᱩ ᱟᱹᱛᱩ ᱛᱮ, ᱟᱹᱛᱩ ᱥᱮᱨᱮᱧ ᱨᱟᱦᱟ ᱠᱚ ᱨᱟᱣᱟᱣ ᱠᱟᱜᱼᱟ ᱥᱮᱠᱚ ᱟᱸᱫᱳᱲ ᱠᱟᱜᱼᱟ᱾ ᱱᱚᱝᱠᱟ ᱞᱮᱠᱟ ᱛᱮᱫᱚ ᱠᱷᱩᱱᱴᱟᱹᱣ ᱫᱚ ᱦᱩᱭ ᱥᱟᱹᱛᱟᱹᱜᱼᱟ᱾ ᱢᱮᱱᱠᱷᱟᱱ ᱠᱷᱩᱱᱴᱟᱹᱣ ᱡᱮ ᱦᱩᱭ ᱥᱟᱹᱛ ᱠᱟᱛᱮ ᱟᱨᱚ ᱛᱚ ᱥᱤᱸᱜᱟᱹᱲ ᱚᱠᱛᱚ ᱨᱮᱱᱟᱜ ᱠᱟᱹᱢᱤ ᱦᱚᱨᱟ ᱢᱮᱱᱟᱜᱼᱟ ᱮᱱ ᱦᱤᱞᱳᱜ ᱨᱮᱱᱟᱜ᱾ ᱛᱚ ᱮᱱ ᱦᱤᱞᱳᱜ ᱨᱮᱱᱟᱜ ᱥᱤᱸᱜᱟᱹᱲ ᱚᱠᱛᱚ ᱡᱮ ᱠᱷᱩᱱᱴᱟᱹᱣ ᱥᱟᱹᱛ ᱠᱟᱛᱮ ᱫᱚ ᱪᱮᱫ ᱠᱚ ᱦᱩᱭᱩᱜ ᱜᱮᱭᱟ, ᱵᱤᱯᱞᱚᱵ ᱵᱟᱹᱵᱩ? ᱦᱮᱸ, ᱠᱷᱩᱱᱴᱟᱹᱣ ᱥᱟᱹᱛ ᱠᱟᱛᱮ ᱫᱚ ᱢᱟᱛᱣᱟᱨ ᱠᱚ ᱮᱱᱮᱡᱼᱟ᱾ ᱚᱱᱟ ᱠᱷᱩᱱᱴᱟᱹᱣ ᱴᱟᱺᱰᱤ ᱠᱷᱚᱱᱟᱜ ᱛᱟᱞᱟ ᱠᱩᱞᱦᱤ ᱦᱟᱹᱵᱤᱡ ᱥᱟᱱᱟᱢ ᱟᱹᱛᱩ ᱦᱚᱲ ᱥᱟᱶᱛᱮ ᱡᱟᱜᱮ ᱫᱤᱥᱚᱢ ᱦᱚᱲ ᱠᱚ ᱦᱮᱡ ᱟᱠᱟᱱ, ᱩᱱᱠᱩ ᱠᱚᱫᱚ ᱢᱟᱛᱣᱟᱨ ᱮᱱᱮᱡ ᱮᱱᱮᱡ ᱛᱮ ᱛᱟᱞᱟ ᱠᱩᱞᱦᱤ ᱠᱚ ᱦᱤᱡᱩᱜᱼᱟ᱾ ᱦᱮᱸ᱾ ᱡᱩᱣᱟᱹᱱ ᱠᱩᱲᱤ ᱠᱚᱫᱚ ᱟᱨᱦᱚᱸ ᱥᱟᱲᱯᱟ ᱮᱱᱮᱡ ᱠᱚ ᱥᱟᱯᱲᱟᱣᱟ᱾ ᱟᱠᱷᱲᱟ ᱮᱱᱮᱡ ᱥᱮᱨᱮᱧ ᱛᱟᱭᱚᱢ ᱟᱨᱚ ᱥᱚᱦᱨᱟᱭ ᱟᱨ ᱞᱟᱜᱽᱲᱮ ᱮᱱᱮᱡ ᱥᱮᱨᱮᱧ ᱛᱟᱞᱟ ᱛᱮᱜᱮ ᱥᱟᱨᱟ ᱧᱤᱫᱟᱹ ᱫᱚ ᱵᱤᱛᱟᱹᱣ ᱯᱟᱨᱚᱢᱚᱜᱼᱟ᱾ ᱞᱚᱥᱚ ᱵᱟᱹᱵᱩ᱾ ᱩᱱᱤ ᱢᱤᱫ ᱠᱩᱲᱤ ᱦᱚᱯᱚᱱᱮ ᱥᱮᱨᱮᱧᱟ ᱱᱚᱝᱠᱟ ᱫᱩᱠ ᱡᱟᱞᱟᱛᱮ, "ᱢᱚᱬᱮ ᱥᱤᱧ ᱢᱚᱬᱮ ᱧᱤᱫᱟᱹ ᱠᱩᱞᱦᱤ ᱫᱷᱩᱲᱤ ᱨᱮᱜᱤᱧ ᱛᱟᱦᱮᱱᱟ, ᱧᱤᱫᱟᱹ ᱥᱤᱥᱤᱨ ᱠᱩᱞᱦᱤ ᱫᱷᱩᱲᱤ ᱵᱟᱹᱭᱥᱟᱹᱣ ᱟᱹᱫᱤᱧ ᱫᱚ, ᱢᱟᱹᱡᱷᱤ ᱠᱚᱣᱟᱜ ᱵᱟᱸᱫᱽ ᱫᱟᱫᱟ ᱯᱷᱩᱲ ᱢᱮ, ᱧᱤᱫᱟᱹ ᱥᱤᱥᱤᱨ ᱠᱩᱞᱦᱤ ᱫᱷᱩᱲᱤᱧ ᱵᱚᱦᱮᱞ ᱜᱤᱰᱤ ᱫᱚ᱾" ᱟᱪᱪᱷᱟ, ᱚᱱᱠᱟ ᱟᱠᱚᱣᱟᱜ ᱢᱚᱱᱮᱨ ᱠᱟᱛᱷᱟ ᱨᱮᱱᱟᱜ ᱠᱚ ᱞᱟᱹᱭ ᱥᱚᱫᱚᱨᱟ᱾ ᱟᱨᱦᱚᱸ ᱚᱱᱟᱨᱮ ᱡᱟᱦᱟᱸᱭ ᱠᱚᱫᱚ ᱠᱚ ᱱᱮᱣᱛᱟ ᱵᱟᱨᱛᱮ ᱟᱹᱜᱩ ᱟᱠᱟᱫ ᱠᱚ, ᱩᱱᱠᱩ ᱠᱚᱨᱮᱱ ᱡᱩᱫᱤ ᱥᱮᱫᱟᱭ ᱢᱤᱞᱩᱣᱟᱹ ᱜᱟᱛᱮ ᱟᱛᱩ ᱠᱚᱨᱮ ᱠᱚ ᱛᱟᱦᱮᱸ ᱮᱢᱟᱱ ᱞᱮᱱᱠᱷᱟᱱ, ᱩᱱᱠᱩᱣᱟᱜ ᱥᱮᱨᱮᱧ ᱨᱮᱦᱚᱸ ᱤᱱᱟᱹ ᱦᱤᱞᱳᱜ ᱱᱚᱝᱠᱟ ᱨᱟᱣᱟᱣ ᱜᱚᱫᱚᱜᱼᱟ᱾ ᱞᱟᱹᱭᱟᱠᱚ ᱚᱱᱟ ᱫᱚ ᱠᱷᱩᱱᱴᱟᱹᱣ ᱮᱠᱫᱚᱢ ᱡᱚᱠᱷᱚᱱ ᱵᱷᱳᱨ ᱵᱷᱳᱨ ᱛᱮ ᱦᱟᱸᱜ ᱠᱷᱩᱱᱴᱟᱹᱣ ᱦᱤᱞᱳᱜ ᱮᱱᱮᱡ ᱮᱱᱮᱡ ᱛᱮᱠᱚ ᱥᱮᱛᱟᱜ ᱜᱚᱫ ᱫᱟ᱾ ᱟᱫᱚ ᱚᱱᱠᱟᱱ ᱚᱠᱛᱚ ᱨᱮᱠᱚ ᱥᱮᱨᱮᱧᱟ ᱡᱮ, "ᱵᱮᱲᱟᱭ ᱨᱟᱠᱟᱵ ᱯᱤᱨᱤᱞ ᱯᱤᱨᱤᱞ ᱪᱷᱟᱴᱠᱟ ᱨᱤᱧ ᱛᱤᱸᱜᱩ ᱟᱠᱟᱱ, ᱥᱮᱫᱟᱭ ᱜᱟᱛᱮ ᱥᱟᱶᱛᱤᱧ ᱠᱚᱭᱚᱜ ᱧᱟᱯᱟᱢᱮᱱ᱾" ᱱᱚᱝᱠᱟᱱ ᱥᱮᱨᱮᱧ ᱛᱟᱞᱟᱛᱮ ᱟᱠᱚᱣᱟᱜ ᱥᱮᱫᱟᱭ ᱫᱩᱞᱟᱹᱲ ᱨᱮᱱᱟᱜ ᱠᱟᱛᱷᱟ ᱠᱚ ᱫᱤᱥᱟᱹ ᱨᱩᱣᱟᱹᱲ ᱠᱮᱭᱟ ᱮᱱᱮᱡ ᱟᱠᱷᱲᱟ ᱨᱮ᱾ ᱱᱚᱰᱮ ᱧᱮᱞᱚᱜᱚᱜᱼᱟ ᱡᱮ ᱥᱚᱦᱨᱟᱭ ᱨᱮᱦᱚᱸ ᱢᱟᱹᱡᱷᱤ, ᱜᱚᱰᱮᱛ, ᱯᱟᱨᱟᱱᱤᱠ ᱢᱟᱹᱱ ᱠᱚ ᱮᱢᱟ ᱠᱚᱣᱟ᱾ ᱛᱚ ᱪᱮᱫ ᱞᱮᱠᱟ ᱢᱟᱹᱱ ᱠᱚ ᱮᱢᱟ ᱠᱚᱣᱟ, ᱵᱤᱯᱞᱚᱵ ᱵᱟᱹᱵᱩ? ᱢᱟᱹᱡᱷᱤ, ᱜᱚᱰᱮᱛ, ᱯᱟᱨᱟᱱᱤᱠ, ᱩᱱᱠᱩ ᱡᱟᱦᱟᱸᱭ ᱢᱚᱬᱮ ᱦᱚᱲ ᱢᱮᱱᱟᱜ ᱠᱚᱫᱚ, ᱥᱟᱱᱟᱢ ᱠᱚᱜᱮ ᱚᱸᱰᱮ ᱫᱩᱲᱩᱵ ᱠᱟᱛᱮᱫ ᱢᱟᱹᱱ ᱫᱟᱲᱦᱤ ᱠᱚ ᱪᱟᱞ ᱟᱠᱚᱣᱟ᱾ ᱢᱟᱹᱡᱷᱤ ᱫᱟᱨᱟᱭ ᱠᱟᱱᱟ ᱦᱳ ᱫᱤᱞᱫᱟᱞ ᱫᱤᱞᱫᱟᱞ, ᱯᱟᱨᱟᱱᱤᱠ ᱫᱟᱨᱟᱭ ᱠᱟᱱ ᱦᱳ ᱡᱷᱚᱢᱚᱨᱮ ᱡᱷᱚᱢᱚᱨᱮ, ᱜᱚᱰᱮᱛ ᱫᱟᱨᱟᱭ ᱠᱟᱱ ᱦᱳ ᱦᱟᱸᱠᱮ ᱰᱟᱠᱮ, ᱢᱟᱹᱡᱷᱤ ᱵᱮᱞᱟᱭ ᱯᱮ ᱦᱳ ᱴᱮᱸᱰᱟᱨ ᱢᱟᱹᱪᱤ, ᱯᱟᱨᱟᱱᱤᱠ ᱵᱮᱞᱟᱭ ᱯᱮ ᱦᱳ ᱯᱟᱞᱟᱠ ᱯᱟᱨᱠᱚᱢ, ᱜᱚᱰᱮᱛ ᱵᱮᱞᱟᱭ ᱯᱮ ᱦᱳ ᱚᱲᱮᱡ ᱯᱟᱹᱴᱭᱟᱹ, ᱢᱟᱹᱡᱷᱤ ᱮᱢᱟᱭ ᱯᱮ ᱦᱳ ᱯᱤᱛᱚᱞ ᱦᱩᱠᱟᱹ, ᱯᱟᱨᱟᱱᱤᱠ ᱮᱢᱟᱭ ᱯᱮ ᱦᱳ ᱛᱟᱞᱮ ᱦᱩᱠᱟᱹ, ᱜᱚᱰᱮᱛ ᱮᱢᱟᱭ ᱯᱮ ᱦᱳ ᱥᱟᱠᱟᱢ ᱪᱩᱴᱤ, ᱢᱟᱹᱡᱷᱤ ᱮᱢᱟᱭ ᱯᱮ ᱦᱳ ᱢᱩᱛᱩᱞ ᱦᱟᱺᱰᱤ, ᱯᱟᱨᱟᱱᱤᱠ ᱮᱢᱟᱭ ᱯᱮ ᱦᱳ ᱛᱟᱝ ᱦᱟᱺᱰᱤ, ᱜᱚᱰᱮᱛ ᱮᱢᱟᱭ ᱯᱮ ᱦᱳ ᱵᱚᱰᱚᱡ ᱦᱟᱺᱰᱤ᱾ ᱱᱚᱝᱠᱟ ᱠᱚ ᱢᱟᱹᱱ ᱢᱟᱱᱚᱛ ᱠᱚᱣᱟ᱾ ᱢᱟᱹᱱ ᱟᱠᱚᱣᱟ ᱟᱛᱩ ᱢᱚᱬᱮ ᱦᱚᱲ ᱠᱚ᱾ ᱢᱮᱱᱠᱷᱟᱱ ᱱᱚᱰᱮ ᱧᱮᱞᱚᱜᱚᱜᱼᱟ ᱡᱮ ᱡᱚᱜᱽ ᱢᱟᱹᱡᱷᱤᱭᱟᱜ ᱥᱚᱦᱨᱟᱭ ᱟᱠᱷᱲᱟ ᱨᱮ ᱟᱹᱰᱤ ᱢᱟᱨᱟᱝ ᱟᱸᱜᱤᱵᱷᱟᱨ ᱛᱟᱦᱮᱱ ᱛᱟᱭᱟ᱾ ᱛᱚ ᱡᱟᱦᱟᱸ ᱫᱚ ᱡᱩᱣᱟᱹᱱ ᱠᱚᱲᱟ ᱠᱩᱲᱤ ᱠᱚ ᱧᱮᱞ ᱥᱟᱢᱴᱟᱣ ᱠᱚᱣᱟ᱾ ᱛᱚ ᱡᱚᱜᱽ ᱢᱟᱹᱡᱷᱤ ᱱᱚᱜᱼᱚᱭ ᱡᱮ ᱠᱟᱹᱨᱫᱷᱟᱹᱱᱤ ᱥᱮ ᱮᱱᱮᱢ ᱢᱮᱱᱟᱜ ᱛᱟᱭ ᱫᱚ, ᱛᱚ ᱱᱚᱜᱼᱚ ᱱᱚᱣᱟ ᱠᱟᱹᱢᱤ ᱦᱚᱨᱟ ᱚᱠᱟ ᱞᱮᱠᱟ, ᱞᱚᱥᱚ ᱵᱟᱹᱵᱩ? ᱡᱚᱜᱽ ᱢᱟᱹᱡᱷᱤ ᱮᱱᱮᱢ ᱢᱮᱱᱟᱜ ᱛᱟᱭᱟ, ᱚᱱᱟᱨᱮ ᱩᱱᱤ ᱫᱚ ᱠᱩᱲᱤ ᱠᱚᱲᱟ ᱠᱚᱭᱤᱡ ᱤᱱᱟᱹ ᱦᱤᱞᱳᱜᱤᱡ ᱫᱚ ᱜᱟᱹᱞᱤᱢ ᱠᱟᱱᱟᱭ ᱥᱮ ᱟᱹᱭᱩᱨᱤᱭᱟᱹ ᱠᱟᱱᱟᱭ᱾ ᱟᱪᱪᱷᱟ᱾ ᱩᱱᱨᱮ ᱥᱮᱨᱮᱧ ᱨᱮ ᱢᱮᱱᱟᱜᱼᱟ, ᱢᱟᱹᱡᱷᱤ ᱠᱚᱣᱟᱜ ᱪᱷᱟᱴᱠᱟ ᱨᱮ ᱡᱟᱨᱮ ᱠᱩᱥᱵᱤ, ᱡᱟᱨᱮ ᱠᱩᱥᱵᱤ ᱵᱟᱦᱟ ᱟᱠᱟᱱ ᱫᱚ, ᱡᱟᱹᱱᱩᱢ ᱛᱮᱠᱚ ᱨᱟᱢᱯᱷᱟ ᱟᱠᱟᱫ, ᱪᱟᱨᱮᱡ ᱛᱮᱠᱚ ᱵᱟᱛᱟ ᱟᱠᱟᱫ ᱫᱚ᱾ ᱱᱚᱣᱟ ᱫᱚ ᱟᱯᱟᱞᱮᱫ ᱠᱟᱛᱷᱟ ᱠᱟᱱᱟ᱾ ᱡᱮ ᱱᱚᱰᱮ ᱡᱚᱜᱽ ᱢᱟᱹᱡᱷᱤ ᱜᱮ ᱡᱟᱹᱱᱩᱢ ᱮᱴᱮᱫ ᱫᱚᱭ ᱛᱤᱸᱜᱩ ᱟᱠᱟᱱᱟ᱾ ᱛᱤᱸᱜᱩ ᱟᱠᱟᱱᱟ, ᱦᱳᱭ᱾ ᱡᱟᱦᱟᱸ ᱫᱚ ᱡᱩᱣᱟᱹᱱ ᱠᱚᱲᱟ ᱠᱩᱲᱤ ᱠᱚ ᱟᱞᱚ ᱠᱚ ᱪᱷᱤᱝᱞᱟᱹᱜ ᱢᱟ᱾ ᱪᱷᱤᱝᱞᱟᱹᱜ ᱢᱟ, ᱦᱳᱭ, ᱱᱚᱣᱟ ᱫᱤᱥᱟᱹ ᱛᱮ ᱱᱩᱭ ᱡᱚᱜᱽ ᱢᱟᱹᱡᱷᱤ ᱜᱮ ᱡᱟᱹᱱᱩᱢ ᱥᱮ ᱪᱟᱨᱮᱡ ᱛᱮ ᱵᱟᱛᱟ ᱨᱮᱱᱟᱜ ᱫᱚᱠᱚ, ᱜᱟᱹᱦᱤᱨ ᱵᱮᱱᱮᱫ ᱫᱚᱠᱚ ᱚᱸᱰᱮ ᱟᱯᱟᱞᱮᱫ ᱛᱮ ᱨᱚᱲ ᱥᱚᱫᱚᱨ ᱟᱠᱟᱱᱟ᱾ ᱞᱚᱥᱚᱫᱟᱭ ᱞᱟᱹᱭ ᱠᱮᱫᱟ ᱡᱮ ᱤᱱᱟᱹ ᱦᱤᱞᱳᱜᱤᱡ ᱫᱚ ᱡᱚᱜᱽ ᱢᱟᱹᱡᱷᱤ ᱜᱟᱹᱞᱤᱢ ᱠᱟᱱᱟᱭ᱾ ᱥᱩᱫᱷᱩ ᱤᱱᱟᱹ ᱦᱤᱞᱳᱜᱤᱡ ᱥᱩᱢᱩᱝ ᱫᱚ ᱵᱟᱝ, ᱡᱚᱜᱽ ᱢᱟᱹᱡᱷᱤ ᱫᱚ ᱥᱟᱨᱟᱫᱤᱱ ᱞᱟᱹᱜᱤᱫ ᱜᱮ, ᱢᱮᱱᱫᱚ ᱫᱤᱱᱟᱹᱢ ᱦᱤᱞᱳᱜ ᱨᱮᱱ ᱜᱮ ᱜᱟᱹᱞᱤᱢ ᱠᱟᱱᱟᱭ᱾ ᱮᱠᱫᱚᱢ᱾ ᱤᱱᱟᱹ ᱦᱤᱞᱳᱜ ᱫᱚ ᱢᱚᱬᱮ ᱥᱤᱧ ᱢᱚᱬᱮ ᱧᱤᱫᱟᱹ ᱡᱩᱣᱟᱹᱱ ᱠᱚᱲᱟ ᱠᱩᱲᱤ ᱠᱚ ᱟᱭᱟᱜ ᱚᱲᱟᱜ ᱨᱮ ᱛᱟᱦᱮᱸ ᱠᱟᱛᱮᱫ, ᱢᱮᱱᱫᱚ ᱩᱱᱠᱩ ᱫᱚ ᱥᱚᱨᱦᱟᱭ ᱨᱮᱫᱚ ᱚᱲᱟᱜ ᱠᱷᱚᱱ ᱫᱚᱠᱚ ᱚᱰᱚᱠ ᱟᱠᱟᱱᱟ᱾ ᱢᱚᱬᱮ ᱥᱤᱧ ᱢᱚᱬᱮ ᱢᱟᱦᱟ ᱫᱚ ᱚᱲᱟᱜ ᱵᱟᱝ ᱠᱚ ᱵᱚᱞᱚᱱᱟ᱾ ᱚᱱᱟ ᱨᱮᱱᱟᱜ ᱢᱤᱫᱴᱟᱝ ᱥᱮᱨᱮᱧ ᱦᱚᱸ ᱢᱮᱱᱟᱜᱼᱟ, ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱤᱧ ᱛᱟᱦᱮᱱᱟ, ᱠᱩᱞᱦᱤ ᱨᱮᱜᱮᱧ ᱱᱟᱸᱜᱟ ᱱᱟᱭᱩᱵᱟ᱾ ᱱᱚᱝᱠᱟ ᱥᱮᱨᱮᱧ ᱠᱷᱚᱱ ᱜᱮ ᱵᱟᱰᱟᱭ ᱧᱟᱢᱚᱜ ᱠᱟᱱᱟ ᱡᱮ ᱩᱱᱠᱩ ᱡᱩᱣᱟᱹᱱ ᱠᱚᱲᱟ ᱠᱩᱲᱤ ᱠᱚᱫᱚ ᱠᱩᱞᱦᱤ ᱨᱮᱜᱮ ᱢᱚᱬᱮ ᱢᱟᱦᱟ ᱫᱚᱠᱚ ᱛᱟᱦᱮᱱᱟ, ᱡᱚᱜᱽ ᱢᱟᱹᱡᱷᱤᱭᱟᱜ ᱦᱮᱯᱟᱡᱚᱛ ᱨᱮ, ᱡᱟᱛᱮ ᱩᱱᱠᱩ ᱡᱩᱣᱟᱹᱱ ᱠᱚᱲᱟ ᱠᱩᱲᱤ ᱠᱚ ᱥᱤᱢᱟᱹ ᱟᱞᱚ ᱠᱚ ᱛᱟᱲᱟᱢ ᱯᱟᱨᱚᱢ, ᱡᱟᱦᱟᱱ ᱠᱟᱹᱢᱤ ᱠᱚᱨᱮ ᱟᱞᱚ ᱠᱚ ᱮᱯᱲᱮ, ᱚᱱᱟ ᱠᱷᱟᱹᱛᱤᱨ ᱛᱮ ᱩᱱᱤ ᱫᱚ ᱤᱱᱟᱹ ᱦᱤᱞᱳᱜ ᱛᱩᱱᱠᱷᱤ ᱛᱚᱞᱟᱥ ᱠᱟᱛᱮᱫ ᱮ ᱫᱚᱦᱚ ᱠᱚᱣᱟ᱾ ᱛᱚ ᱢᱮᱱᱠᱷᱟᱱ ᱯᱩᱱᱟᱜ ᱢᱟᱦᱟ ᱦᱤᱞᱳᱜ ᱦᱚᱸᱛᱚ ᱟᱹᱰᱤ ᱟᱭᱢᱟ ᱠᱟᱹᱢᱤ ᱦᱚᱨᱟ ᱢᱮᱱᱟᱜᱼᱟ ᱥᱚᱦᱨᱟᱭ ᱨᱮᱭᱟᱜ᱾ ᱛᱟᱦᱚᱞᱮ ᱯᱩᱱᱟᱜ ᱢᱟᱦᱟ, ᱵᱟᱥᱠᱮ ᱢᱟᱦᱟ ᱡᱟᱦᱟᱸ ᱵᱚᱱ ᱢᱮᱱ ᱮᱫᱟ, ᱮᱱᱦᱤᱞᱳᱜ ᱨᱮᱱᱟᱜ ᱠᱟᱹᱢᱤ ᱦᱚᱨᱟ ᱫᱚ ᱚᱠᱟ ᱞᱮᱠᱟ, ᱞᱚᱥᱚ ᱵᱟᱹᱵᱩ? ᱱᱚᱣᱟ ᱵᱟᱥᱠᱮ ᱢᱟᱦᱟ ᱨᱮᱫᱚ ᱱᱮᱣᱛᱟ ᱵᱟᱨᱛᱮ ᱟᱠᱟᱱ ᱚᱲᱟᱜ ᱨᱤᱱ ᱡᱟ ᱫᱮᱼᱵᱷᱟᱹᱜᱤᱱ ᱠᱚ ᱦᱮᱡ ᱟᱠᱟᱱ, ᱩᱱᱠᱩ ᱠᱚ ᱧᱮᱯᱮᱞᱚᱜᱼᱟ ᱟᱨ ᱠᱚ ᱨᱟᱹᱥᱠᱟᱹ ᱡᱚᱝᱟ᱾ ᱚᱲᱟᱜ ᱚᱲᱟᱜ ᱠᱚ ᱪᱮᱛᱟᱱ ᱠᱩᱞᱦᱤ ᱞᱟᱛᱟᱨ ᱠᱩᱞᱦᱤ ᱠᱚ ᱫᱟᱬᱟ ᱟᱬᱜᱚᱱᱟ᱾ ᱵᱤᱯᱞᱚᱵ ᱵᱟᱹᱵᱩ? ᱦᱮᱸ, ᱡᱟᱞᱮ ᱢᱟᱦᱟ ᱥᱮ ᱵᱟᱥᱠᱮ ᱢᱟᱦᱟ ᱦᱤᱞᱳᱜ ᱫᱚ ᱥᱟᱱᱟᱢ ᱞᱮᱠᱟᱱᱟᱜ ᱠᱩᱲᱟᱹᱣ ᱟᱱᱴᱟᱣ ᱠᱟᱛᱮᱫ, ᱢᱮᱱᱫᱚ ᱱᱚᱜᱼᱚᱭ ᱡᱮ ᱩᱱᱟᱹᱜ ᱫᱤᱱ ᱛᱟᱭᱚᱢ ᱥᱟᱱᱟᱢ ᱠᱚ ᱢᱤᱫ ᱴᱷᱮᱱ ᱠᱚ ᱧᱟᱯᱟᱢ ᱟᱠᱟᱱᱟ, ᱚᱱᱟᱛᱮ ᱡᱤᱞ ᱦᱟᱹᱠᱩ ᱥᱟᱱᱟᱢ ᱞᱮᱠᱟᱱᱟᱜ ᱠᱩᱲᱟᱹᱣ ᱟᱱᱴᱟᱣ ᱠᱟᱛᱮᱫ ᱠᱚ ᱡᱚᱢ ᱧᱩᱭᱟ ᱟᱨ ᱠᱚ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱦᱟᱯᱟᱴᱤᱧᱟ᱾ ᱱᱚᱝᱠᱟ ᱠᱟᱛᱮᱫ ᱡᱟᱞᱮ ᱢᱟᱦᱟ ᱥᱮ ᱵᱟᱥᱠᱮ ᱢᱟᱦᱟ ᱦᱤᱞᱳᱜ ᱟᱜ ᱫᱤᱱ ᱫᱚᱠᱚ ᱵᱤᱛᱟᱹᱣ ᱯᱟᱨᱚᱢᱟ᱾ ᱟᱨ ᱢᱚᱬᱮ ᱫᱤᱱ ᱦᱤᱞᱳᱜ ᱥᱮ ᱢᱚᱬᱮ ᱢᱟᱦᱟ ᱦᱤᱞᱳᱜ, ᱦᱳᱭ᱾ ᱮᱱ ᱦᱤᱞᱳᱜ ᱨᱮᱱᱟᱜ ᱠᱟᱹᱢᱤ ᱦᱚᱨᱟ ᱫᱚ ᱥᱮ ᱱᱮᱢᱟᱪᱟᱨ ᱫᱚ ᱚᱠᱟ ᱞᱮᱠᱟ, ᱞᱚᱥᱚ ᱵᱟᱹᱵᱩ? ᱮᱱᱮᱡ ᱥᱮᱨᱮᱧ ᱟᱠᱚ᱾ ᱵᱤᱯᱞᱚᱵ ᱵᱟᱹᱵᱩ, ᱟᱢᱟᱜ ᱫᱤᱥᱟᱹ ᱛᱮ ᱪᱮᱫ ᱞᱟᱹᱭ ᱫᱟᱭ? ᱮᱱᱮᱡ ᱥᱮᱨᱮᱧ ᱫᱚ ᱥᱟᱱᱟᱢ ᱫᱤᱱ ᱜᱮ ᱛᱟᱦᱮᱱ ᱠᱟᱱ ᱜᱮᱭᱟ, ᱢᱮᱱᱠᱷᱟᱱ ᱚᱱᱟ ᱥᱟᱶ ᱥᱮᱨᱮᱧ ᱛᱟᱞᱟ ᱛᱮᱠᱚ ᱨᱟᱹᱥᱠᱟᱹ ᱦᱟᱯᱟᱴᱤᱧᱟ᱾ ᱱᱚᱝᱠᱟ ᱠᱟᱛᱮᱫ ᱡᱟᱞᱮ ᱢᱟᱦᱟ ᱥᱮ ᱵᱟᱥᱠᱮ ᱢᱟᱦᱟ ᱦᱤᱞᱳᱜ ᱟᱜ ᱫᱤᱱ ᱫᱚᱠᱚ ᱵᱤᱛᱟᱹᱣ ᱯᱟᱨᱚᱢᱟ᱾ ᱟᱨ ᱢᱚᱬᱮ ᱫᱤᱱ ᱦᱤᱞᱳᱜ ᱥᱮ ᱢᱚᱬᱮ ᱢᱟᱦᱟ ᱦᱤᱞᱳᱜ, ᱦᱳᱭ᱾ ᱮᱱ ᱦᱤᱞᱳᱜ ᱨᱮᱱᱟᱜ ᱠᱟᱹᱢᱤ ᱦᱚᱨᱟ ᱫᱚ ᱥᱮ ᱱᱮᱢᱟᱪᱟᱨ ᱫᱚ ᱚᱠᱟ ᱞᱮᱠᱟ, ᱞᱚᱥᱚ ᱵᱟᱹᱵᱩ? ᱮᱱᱮᱡ ᱥᱮᱨᱮᱧ ᱟᱠᱚ᱾ ᱵᱤᱯᱞᱚᱵ ᱵᱟᱹᱵᱩ, ᱟᱢᱟᱜ ᱫᱤᱥᱟᱹ ᱛᱮ ᱪᱮᱫ ᱞᱟᱹᱭ ᱫᱟᱭ? ᱮᱱᱮᱡ ᱥᱮᱨᱮᱧ ᱫᱚ ᱥᱟᱱᱟᱢ ᱫᱤᱱ ᱜᱮ ᱛᱟᱦᱮᱱ ᱠᱟᱱ ᱜᱮᱭᱟ, ᱢᱮᱱᱠᱷᱟᱱ ᱚᱱᱟ ᱥᱟᱶᱛᱮ ᱞᱟᱦᱟ ᱫᱤᱱ ᱦᱤᱞᱳᱜ ᱦᱳᱭᱛᱳ ᱱᱤᱡᱮᱨᱟᱜ ᱟᱯᱱᱟᱨᱟᱜ ᱚᱲᱟᱜ ᱠᱚᱨᱮ ᱠᱚ ᱡᱚᱢ ᱦᱟᱹᱴᱤᱧ ᱵᱟᱲᱟ ᱠᱮᱫᱟ, ᱟᱨᱚ ᱟᱛᱩ ᱨᱮ ᱦᱳᱭᱛᱳ ᱱᱤᱡᱮᱨᱮᱱ ᱵᱷᱟᱹᱭ ᱵᱷᱟᱭᱟᱛ ᱠᱚᱠᱚ ᱛᱟᱦᱮᱸ ᱫᱟᱲᱮᱭᱟᱜᱼᱟ, ᱥᱮᱠᱚ ᱛᱟᱦᱮᱱ ᱜᱮᱭᱟ᱾ ᱦᱮᱸ᱾ ᱟᱫᱚ ᱩᱱᱠᱩ ᱴᱷᱮᱱ ᱦᱚᱸ ᱥᱮᱱ ᱥᱮᱱ ᱛᱮ, ᱚᱱᱟ ᱠᱚ ᱯᱩᱱ ᱢᱟᱦᱟ ᱡᱟᱦᱟᱸ ᱪᱟᱞᱟᱣ ᱯᱟᱨᱚᱢ ᱟᱠᱟᱱᱟ, ᱚᱱᱟ ᱠᱚ ᱫᱤᱱ ᱨᱮᱦᱚᱸ ᱚᱠᱚᱭ ᱠᱚᱫᱚ ᱵᱟᱝ ᱠᱚ ᱦᱤᱨᱤ ᱯᱩᱨᱟᱹᱣ ᱟᱠᱟᱫ ᱠᱚᱣᱟ, ᱟᱪᱪᱷᱟ᱾ ᱱᱚᱣᱟ ᱫᱤᱱ ᱦᱤᱞᱳᱜ ᱫᱚ ᱩᱱᱠᱩ ᱠᱚᱦᱚᱸ ᱥᱮᱱ ᱥᱮᱱ ᱛᱮ ᱦᱤᱨᱤ ᱯᱩᱨᱟᱹᱣ ᱠᱚᱣᱟ ᱠᱚ ᱟᱨ ᱡᱚᱢ ᱧᱩ ᱠᱟᱛᱮᱫ ᱟᱨ ᱟᱠᱚ ᱫᱚ ᱥᱟᱨᱟ ᱵᱮᱲᱟ ᱜᱮ ᱨᱟᱹᱥᱠᱟᱹ ᱨᱮ ᱮᱱᱮᱡ ᱥᱮᱨᱮᱧ ᱨᱮᱜᱮ ᱠᱚ ᱛᱟᱦᱮᱱᱟ᱾ ᱱᱚᱝᱠᱟ ᱠᱟᱛᱮᱫ ᱜᱮ ᱢᱚᱬᱮ ᱢᱟᱦᱟ ᱦᱚᱸᱠᱚ ᱵᱤᱛᱟᱹᱣ ᱯᱟᱨᱚᱢᱟ ᱦᱮᱥᱮᱡ ᱥᱮᱠᱮᱡ ᱨᱟᱹᱥᱠᱟᱹ ᱛᱟᱞᱟᱛᱮ᱾ ᱟᱪᱪᱷᱟ᱾ ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫ ᱮᱫᱟ᱾ ᱟᱨᱚ ᱫᱚᱥᱟᱨ ᱦᱟᱹᱴᱤᱧ ᱨᱮᱵᱚᱱ ᱧᱟᱯᱟᱢᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱡᱚᱦᱟᱨ᱾ ᱥᱚᱦᱨᱟᱭ ᱯᱚᱨᱚᱵᱽ ᱟᱨ ᱡᱩᱣᱟᱹᱱ ᱠᱚ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱚ ᱛᱟᱦᱮᱸ ᱠᱟᱱᱟ ᱵᱤᱯᱞᱚᱵ ᱴᱩᱰᱩ, ᱞᱚᱥᱚ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱱᱚᱣᱟ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱟᱨ ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱵᱤᱨᱥᱟᱹ ᱢᱩᱱᱰᱟᱹ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱤᱛᱤ ᱢᱩᱨᱢᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱤᱛᱤ ᱢᱩᱨᱢᱩ᱾